ᱥᱤᱨᱥᱤᱭᱟ ᱟᱛᱳ ᱨᱮᱱ ᱢᱟᱹᱡᱷᱤ ᱵᱟᱵᱟ, ᱥᱟᱶᱛᱮ ᱱᱚᱣᱟ ᱟᱭᱟᱜ ᱯᱟᱣᱟ ᱛᱚᱞ ᱨᱮᱱ ᱵᱟᱵᱟ ᱠᱚ, ᱜᱚᱜᱚ ᱠᱚ, ᱵᱤᱴᱤ ᱛᱟᱠᱚ, ᱥᱟᱶᱛᱮ ᱱᱤᱛᱚᱜ ᱟᱜᱟᱞ ᱵᱟᱜᱟᱞ ᱟᱛᱳ ᱴᱚᱞᱟ, ᱦᱟᱱᱮ ᱧᱮᱞᱚᱜ ᱠᱟᱱᱟ ᱥᱟᱥᱟᱝ ᱵᱮᱰᱟ ᱵᱟᱡᱟᱨ ᱨᱮ ᱛᱤᱱᱟᱹᱜ ᱵᱟᱥᱟᱣ ᱟᱠᱟᱱ ᱟᱛᱳ ᱚᱲᱟᱜ ᱠᱷᱚᱱ ᱥᱮᱴᱮᱨ ᱟᱠᱟᱱ ᱵᱚᱭᱦᱟ ᱢᱤᱥᱤ ᱠᱚ, ᱱᱤᱛᱚᱜ ᱱᱚᱣᱟ ᱜᱤᱨᱤᱰᱤ ᱡᱤᱞᱟᱹ ᱨᱮ ᱟᱯᱱᱟᱨ ᱡᱤᱱᱫᱜᱤ, ᱟᱯᱱᱟᱨ ᱜᱷᱟᱨᱚᱸᱡᱽ, ᱟᱯᱱᱟᱨ ᱥᱟᱶᱛᱟ ᱚᱠᱟ ᱞᱮᱠᱟᱛᱮ ᱛᱟᱭᱱᱚᱢ ᱫᱟᱨᱟᱢ ᱜᱷᱟᱨᱚᱸᱡᱽ ᱨᱮᱱ ᱜᱚ ᱵᱟᱵᱟᱣᱟᱜ ᱠᱩᱠᱢᱩ ᱞᱮᱠᱟᱛᱮ ᱠᱚᱞᱮᱡᱽ ᱨᱮᱱ ᱪᱷᱟᱛᱨᱚ ᱥᱚᱝᱜᱷ ᱨᱮᱱ ᱥᱚᱪᱤᱵᱽ ᱠᱚ, ᱚᱫᱷᱭᱚᱠᱥ ᱠᱚ ᱟᱨ ᱥᱟᱶᱛᱮᱱ ᱠᱚᱲᱟ ᱠᱚ ᱟᱨ ᱩᱱᱠᱩ ᱥᱟᱶ ᱨᱮᱜᱮ ᱪᱷᱟᱛᱨᱟ ᱥᱚᱝᱜᱷ ᱡᱮᱥᱤ ᱵᱳᱥ ᱦᱳᱥᱴᱮᱞ ᱥᱮᱫ ᱠᱷᱚᱱ ᱵᱤᱴᱤ ᱛᱟᱠᱚ, ᱱᱩᱠᱩ ᱫᱚ ᱱᱤᱛᱚᱜ ᱜᱟᱯᱟ ᱨᱮᱱ ᱟᱵᱚ ᱞᱟᱹᱜᱤᱫ ᱛᱮ ᱢᱤᱫᱴᱤᱡ ᱛᱤᱸᱜᱩ ᱫᱟᱨᱟᱢ ᱠᱟᱱᱟ ᱠᱚ ᱟᱨ ᱜᱚ ᱵᱟᱵᱟᱣᱟᱜ ᱠᱩᱠᱢᱩ ᱯᱩᱨᱟᱹᱣ ᱞᱟᱹᱜᱤᱫ ᱛᱮ ᱡᱚᱛᱚ ᱱᱩᱠᱩ ᱠᱚ ᱥᱮᱴᱮᱨ ᱟᱠᱟᱱᱟ᱾ ᱟᱨ ᱱᱤᱛᱚᱜ ᱡᱟᱦᱟᱸᱴᱟᱜ ᱟᱜ ᱠᱩᱠᱢᱩ ᱠᱟᱱᱟ, ᱩᱱᱠᱩ ᱫᱚ ᱛᱤᱱ ᱵᱟᱵᱟ ᱨᱩᱯ ᱨᱮ, ᱛᱤᱱ ᱜᱟᱸᱰᱮ ᱠᱷᱚᱡ, ᱵᱮᱝᱜᱟᱵᱟᱫᱽ ᱠᱷᱚᱱ ᱟᱨ ᱥᱟᱶ ᱥᱟᱶᱛᱮ ᱠᱷᱚᱡ ᱱᱚᱝᱠᱟ ᱠᱚ ᱥᱮᱴᱮᱨ ᱟᱠᱟᱱᱟ ᱵᱟᱵᱟ ᱛᱟᱠᱚ᱾ ᱟᱨ ᱱᱤᱛᱚᱜ ᱱᱚᱣᱟ ᱨᱮ ᱯᱨᱮᱥ ᱠᱚᱨᱮ ᱦᱚᱸ ᱢᱮᱱᱟᱜ ᱠᱚᱣᱟ᱾ ᱟᱨ ᱱᱚᱣᱟ ᱢᱤᱫᱴᱮᱱ ᱥᱟᱱᱛᱟᱞᱤ ᱯᱨᱮᱥ ᱱᱤᱛᱚᱜ ᱪᱟᱞᱟᱜ ᱠᱟᱱ, ᱱᱚᱣᱟ ᱪᱮᱫ ᱪᱮᱱᱮᱞ ᱠᱚ ᱢᱮᱛᱟᱜ ᱠᱟᱱ, ᱦᱟᱱᱮ ᱱᱤᱛᱚᱜ ᱥᱤᱵᱩ ᱵᱟᱹᱵᱩ ᱵᱮᱝ ᱯᱨᱚᱠᱷᱚᱸᱰ ᱠᱷᱚᱡ ᱱᱚᱣᱟ ᱟᱛᱮᱱ ᱠᱟᱛᱮ ᱥᱮᱴᱮᱨ ᱟᱠᱟᱱ᱾ ᱡᱚᱛᱚ ᱜᱮ ᱤᱧ ᱥᱮᱫ ᱠᱷᱚᱱ ᱛᱮᱦᱮᱧ ᱫᱚ ᱮᱠᱮᱱ ᱱᱚᱝᱠᱟᱱᱟᱜ ᱨᱟᱹᱥᱠᱟᱹ ᱫᱤᱱ ᱨᱮ ᱟᱨ ᱟᱭᱢᱟ ᱟᱭᱢᱟ ᱤᱧ ᱥᱮᱫ ᱠᱷᱚᱡ ᱢᱟᱨᱟᱝ ᱠᱚᱫᱚ ᱰᱚᱵᱚᱜ ᱡᱚᱦᱟᱨ ᱟᱨ ᱦᱩᱰᱤᱧ ᱠᱚᱫᱚ ᱤᱧᱟᱹᱜ ᱚᱱᱛᱚᱨ ᱫᱩᱞᱟᱹᱲ ᱛᱤᱧ ᱥᱟᱨᱦᱟᱣᱮᱫ ᱵᱚᱱᱟ᱾ ᱟᱫᱚ ᱛᱮᱦᱮᱧ ᱱᱤᱛᱚᱜ ᱡᱮᱞᱮᱠᱟ ᱱᱩᱠᱩᱣᱟᱜ ᱮᱱᱟᱱ ᱨᱮᱠᱚ ᱥᱚᱫᱚᱨᱟᱜ ᱵᱚᱱ, ᱟᱨ ᱚᱱᱟ ᱥᱚᱫᱚᱨ ᱠᱮᱫ ᱛᱟᱭᱱᱚᱢ ᱨᱮ ᱢᱩᱨᱩᱵᱤ ᱠᱚᱣᱟᱜ, ᱡᱩᱣᱟᱹᱱ ᱡᱩᱣᱟᱹᱱᱤ ᱠᱚᱱᱟᱜ ᱡᱚᱛᱚᱣᱟᱜ ᱱᱩᱠᱩᱣᱟᱜ ᱠᱚ ᱥᱚᱫᱚᱨ ᱞᱮᱫ, ᱪᱮᱫ ᱠᱟᱱ ᱛᱟᱠᱚ ᱠᱩᱠᱢᱩ, ᱚᱱᱟ ᱨᱮᱭᱟᱜ ᱵᱟᱠᱷᱨᱟ ᱛᱮᱠᱚ ᱞᱟᱹᱭᱟᱫ ᱵᱚᱱᱟ ᱠᱚ᱾ ᱟᱨ ᱥᱟᱱᱟᱢ ᱜᱮ ᱡᱚᱜ ᱠᱚ ᱞᱟᱹᱭ ᱠᱮᱫᱟ᱾ ᱩᱱᱠᱩᱣᱟᱜ ᱥᱚᱞᱦᱚ ᱫᱚ ᱟᱹᱰᱤ ᱨᱟᱹᱥᱠᱟᱹ ᱤᱧ ᱫᱩᱧ ᱢᱮᱛᱟᱣᱟᱫᱟ᱾ ᱟᱨ ᱥᱟᱹᱨᱤ ᱠᱟᱱ ᱜᱮᱭᱟ, ᱥᱟᱶᱛᱟ ᱫᱩᱞᱟᱹᱲ ᱫᱚ ᱱᱚᱣᱟ ᱠᱚ ᱢᱮᱛᱟᱜᱼᱟ᱾ ᱚᱱᱟᱛᱮ ᱢᱤᱢᱤᱫ ᱦᱚᱲᱟᱜ, ᱡᱩᱣᱟᱹᱱ ᱠᱚᱲᱟ ᱦᱚᱸ, ᱡᱩᱣᱟᱹᱱᱤ ᱠᱚᱲᱟ, ᱢᱩᱨᱩᱵᱤ ᱵᱟᱵᱟ ᱛᱟᱠᱚᱣᱟᱜ, ᱥᱟᱱᱟᱢ ᱦᱚᱲᱟᱜ ᱱᱤᱛᱚᱜ ᱠᱷᱚᱱ ᱱᱤᱭᱟᱹ ᱜᱮ ᱩᱰᱩᱠ ᱱᱟ ᱡᱮ ᱵᱟᱝ ᱛᱮᱦᱮᱧ ᱚᱠᱟᱨᱮ ᱪᱷᱤᱱ ᱪᱷᱩᱛᱩᱨ ᱢᱮᱱᱟᱜ ᱵᱚᱱᱟ, ᱛᱮᱦᱮᱧ ᱱᱚᱝᱠᱟ ᱵᱚᱱ ᱪᱷᱤᱱ ᱪᱷᱩᱛᱩᱨ ᱟᱠᱟᱱᱟ᱾ ᱢᱤᱫᱴᱷᱮᱡ ᱡᱟᱢᱟᱞᱟ ᱨᱮᱢᱟ ᱟᱭᱢᱟ ᱜᱮ ᱧᱮᱞᱚᱜ, ᱢᱮᱱᱠᱷᱟᱱ ᱦᱟᱱᱛᱮ ᱱᱟᱛᱮ ᱪᱷᱤᱱ ᱪᱷᱩᱛᱩᱨ ᱜᱟᱹᱭ ᱜᱚᱲᱟ ᱨᱮᱠᱚ ᱛᱟᱦᱮᱱᱟ, ᱟᱭᱢᱟ ᱜᱚᱲᱟ ᱨᱮ ᱢᱮᱨᱚᱢ ᱵᱷᱤᱰᱤ ᱧᱮᱞᱚᱜ ᱠᱚ ᱜᱚᱲᱟ ᱯᱮᱨᱮᱡ ᱜᱮ, ᱢᱮᱱᱠᱷᱟᱱ ᱴᱟᱺᱰᱤ ᱨᱮᱠᱚ ᱥᱮᱱ ᱞᱮᱱᱠᱷᱟᱱ ᱩᱱᱠᱩ ᱫᱚ ᱵᱟᱝ ᱫᱚ ᱱᱚᱰᱮ ᱢᱮᱱᱟᱜᱼᱟ, ᱵᱟᱢ ᱧᱮᱞ ᱧᱟᱢᱮᱭᱟ᱾ ᱚᱱᱟ ᱞᱟᱹᱜᱤᱫ ᱜᱩᱯᱤ ᱠᱚ ᱛᱟᱦᱮᱱ ᱠᱟᱱᱟ᱾ ᱚᱱᱠᱟᱜᱮ ᱱᱚᱜᱼᱚ ᱱᱚᱝᱠᱟ ᱛᱮᱦᱮᱧ ᱡᱟᱢᱟᱣ ᱟᱠᱟᱱᱟ ᱟᱨ ᱱᱚᱝᱠᱟᱱᱟᱜ ᱠᱟᱛᱷᱟ ᱟᱸᱡᱚᱢ ᱠᱟᱛᱮ ᱵᱚᱱ ᱥᱟᱶᱦᱟᱭᱮᱫᱟ᱾ ᱱᱚᱣᱟ ᱫᱚ ᱟᱹᱰᱤ ᱢᱟᱨᱟᱝ ᱫᱟᱢᱟᱜ ᱠᱟᱱᱟ, ᱥᱟᱱᱟᱢ ᱜᱮ ᱥᱚᱫᱚᱨ ᱠᱮᱫᱟ᱾ ᱟᱫᱚ ᱚᱱᱟᱛᱮ ᱥᱟᱱᱟᱢ ᱦᱚᱲᱟᱜ ᱠᱟᱛᱷᱟ, ᱢᱤᱢᱤᱫ ᱦᱚᱲᱟᱜ ᱠᱟᱛᱷᱟ ᱱᱚᱝᱠᱟ ᱟᱸᱡᱚᱢ ᱠᱮᱫᱟ, ᱨᱮᱵᱮᱫ ᱠᱮᱫᱟ ᱟᱨ ᱨᱟᱹᱥᱠᱟᱹ ᱛᱮ ᱱᱮ ᱦᱚᱲ ᱫᱚ ᱤᱧ ᱫᱚ ᱯᱟᱥᱮᱡ ᱤᱧ ᱵᱩᱡᱷᱟᱹᱣᱮᱫ ᱠᱟᱱᱟ᱾ ᱛᱮᱦᱮᱧ ᱟᱞᱮ ᱡᱮᱞᱮᱠᱟ ᱱᱚᱣᱟ ᱜᱤᱞᱤ ᱡᱤᱞᱟᱹ ᱨᱮ ᱦᱮᱡ ᱟᱠᱟᱱ 1975 ᱠᱷᱚᱱ ᱵᱟᱥᱟᱣ ᱟᱠᱟᱱ, ᱩᱱ ᱠᱷᱚᱱ ᱨᱮᱭᱟᱜ ᱫᱩᱠ ᱟᱨ ᱛᱟᱠᱞᱤᱯ ᱟᱨ ᱠᱚᱥᱴᱚ ᱫᱚ ᱯᱟᱥᱮᱡ ᱪᱮᱬᱮ ᱦᱚᱸ ᱫᱩᱠ ᱫᱚ ᱵᱟᱠᱚ ᱠᱚᱥᱴᱚ ᱟᱠᱟᱱᱟ, ᱚᱱᱠᱟ ᱛᱟᱠᱞᱤᱯ ᱞᱮ ᱠᱟᱴᱟᱣ ᱟᱠᱟᱫᱼᱟ᱾ ᱟᱨ ᱚᱱᱟ ᱧᱮᱞ ᱧᱮᱞ ᱛᱮᱜᱮ ᱛᱮᱦᱮᱧ ᱱᱚᱝᱠᱟᱱᱟᱜ ᱫᱤᱱ ᱦᱮᱡ ᱟᱠᱟᱱ ᱛᱮ ᱟᱯᱮ ᱜᱤᱫᱟᱹᱨ ᱠᱚ, ᱛᱤᱨᱞᱟᱹ ᱦᱚᱯᱚᱱ ᱠᱟᱱ ᱯᱮ, ᱡᱩᱣᱟᱹᱱ ᱵᱮᱴᱟ ᱛᱟᱠᱚ ᱠᱟᱱ ᱯᱮ, ᱱᱚᱝᱠᱟ ᱯᱮ ᱠᱩᱨᱩᱢᱩᱴᱩᱭᱮᱫ ᱠᱟᱱᱟ, ᱱᱚᱣᱟ ᱫᱚ ᱠᱟᱹᱴᱤᱡ ᱫᱟᱢ ᱠᱟᱛᱷᱟ ᱫᱚ ᱵᱟᱝ ᱠᱟᱱᱟ᱾ ᱟᱫᱚ ᱢᱟ ᱱᱚᱜᱼᱚ ᱱᱚᱝᱠᱟ ᱠᱚ ᱥᱚᱞᱦᱚ ᱠᱮᱫᱟ, ᱚᱱᱟ ᱢᱟ ᱟᱯᱮ ᱵᱤᱴᱤ ᱛᱟᱠᱚ ᱠᱚ, ᱵᱮᱴᱟ ᱛᱟᱠᱚ ᱠᱚ ᱡᱚᱛᱚ ᱜᱮ ᱨᱮᱵᱮᱫ ᱠᱮᱫᱟ, ᱨᱮᱵᱮᱫ ᱛᱟᱯᱮ, ᱨᱮᱵᱮᱫ ᱯᱮ᱾ ᱟᱨ ᱤᱧ ᱫᱚ ᱚᱱᱟ ᱠᱚ ᱵᱟᱝ ᱫᱚᱦᱲᱟ ᱠᱟᱛᱮ, ᱡᱮᱞᱮᱠᱟ ᱱᱚᱣᱟ ᱯᱷᱩᱞᱳ ᱡᱷᱟᱱᱚ ᱛᱤᱨᱞᱟᱹ ᱱᱟᱦᱟᱪᱟᱨ ᱥᱩᱥᱟᱹᱨ ᱵᱟᱹᱭᱥᱤ ᱨᱮᱭᱟᱜ ᱡᱟᱦᱟᱸᱴᱟᱜ ᱵᱟᱭᱞᱚᱡᱽ ᱠᱟᱱ ᱛᱟᱠᱚᱣᱟ, ᱚᱱᱟ ᱫᱚ ᱢᱤᱫ ᱫᱤᱱ ᱧᱮᱞ ᱨᱮᱭᱟᱜ ᱢᱚᱠᱟ ᱤᱧ ᱦᱚᱸᱧ ᱧᱟᱢ ᱵᱟᱲᱟ ᱞᱮᱫᱟ᱾ ᱟᱫᱚ ᱚᱱᱟ ᱚᱠᱛᱮ ᱨᱮ ᱱᱩᱠᱩᱣᱟᱜ ᱥᱚᱪ ᱟᱨ ᱮᱱᱟᱱ ᱨᱮᱵᱚᱱ ᱩᱭᱦᱟᱹᱨ ᱠᱮᱫ ᱠᱚᱣᱟ, ᱦᱟᱱᱮ ᱵᱚᱱ ᱛᱤᱞᱠᱟ ᱵᱟᱵᱟ, ᱛᱤᱞᱠᱟ ᱢᱟᱹᱡᱷᱤ, ᱵᱤᱨᱥᱟ ᱢᱩᱱᱰᱟ, ᱥᱮ ᱱᱚᱛᱮ ᱥᱤᱫᱩ, ᱠᱟᱹᱱᱦᱩ, ᱪᱟᱸᱫᱽ, ᱵᱷᱟᱭᱨᱳ, ᱯᱷᱩᱞᱳ, ᱡᱷᱟᱱᱚ᱾ ᱟᱫᱚ ᱱᱩᱠᱩ ᱛᱤᱱᱟᱹᱜ ᱠᱚ ᱟᱞᱟᱭ ᱟᱠᱟᱱᱟ ᱥᱟᱶᱛᱟ ᱧᱩᱛᱩᱢ ᱛᱮ, ᱥᱚᱢᱟᱡᱽ ᱧᱩᱛᱩᱢ ᱛᱮ, ᱱᱩᱠᱩ ᱦᱚᱸᱠᱚ ᱟᱞᱟᱭ ᱟᱠᱟᱱᱟ ᱮᱠᱮᱱ ᱠᱩᱥᱤ ᱟᱨ ᱨᱟᱹᱥᱠᱟᱹ ᱛᱮᱫᱚ ᱵᱟᱝ, ᱤᱧ ᱫᱚ ᱛᱟᱭᱱᱚᱢ ᱫᱟᱨᱟᱢ ᱠᱚ ᱩᱭᱦᱟᱹᱨᱤᱧᱟ ᱢᱮᱱ ᱠᱟᱛᱮ ᱫᱚ ᱵᱟᱝ ᱜᱮ᱾ ᱩᱱᱠᱩᱣᱟᱜ ᱠᱩᱠᱢᱩ ᱫᱚ ᱛᱟᱦᱮᱸ ᱠᱟᱱᱟ ᱡᱮ ᱛᱤᱱᱟᱹᱜ ᱱᱩᱱᱟᱹᱜ ᱱᱟᱦᱟᱪᱟᱨ ᱦᱩᱭ ᱠᱟᱱᱟ ᱥᱟᱶᱛᱟ ᱛᱟᱞᱟᱨᱮ, ᱢᱮᱱᱠᱷᱟᱱ ᱚᱱᱟ ᱠᱚ ᱚᱠᱟ ᱞᱮᱠᱟᱛᱮ ᱛᱟᱭᱱᱚᱢ ᱫᱟᱨᱟᱢ ᱨᱮ ᱟᱞᱮᱨᱮᱱ ᱡᱟᱹᱛ ᱯᱟᱹᱨᱤᱥ, ᱟᱞᱮᱭᱟᱜ ᱢᱟᱭᱟᱢ ᱴᱩᱠᱨᱟᱹ ᱡᱟᱦᱟᱸᱴᱟᱜ ᱛᱟᱦᱮᱱᱚᱜ ᱠᱟᱱ, ᱩᱱᱠᱩᱣᱟᱜ ᱛᱟᱭᱱᱚᱢ ᱫᱟᱨᱟᱢ ᱨᱮ ᱱᱚᱝᱠᱟᱱ ᱱᱟᱦᱟᱪᱟᱨ ᱟᱞᱚ ᱦᱩᱭᱩᱜ ᱢᱟ᱾ ᱚᱱᱟᱛᱮ ᱛᱤᱞᱠᱟ ᱵᱟᱵᱟᱣᱟᱜ ᱵᱚᱱ ᱫᱤᱥᱟᱹᱭᱟ, ᱥᱟᱫᱚᱢ ᱨᱮ ᱚᱨ ᱠᱟᱛᱮ ᱛᱤᱱᱟᱹᱜ ᱠᱤᱞᱳᱢᱤᱴᱟᱨ ᱚᱨ ᱠᱟᱛᱮ ᱠᱚ ᱚᱨ ᱜᱚᱡ ᱟᱠᱟᱫᱮᱭᱟ, ᱞᱟᱥ ᱠᱚ ᱯᱷᱟᱹᱥᱤ ᱠᱮᱫᱮᱭᱟ᱾ ᱥᱤᱫᱩ ᱠᱟᱹᱱᱦᱩ ᱪᱟᱸᱫᱽ ᱵᱷᱟᱭᱨᱳ ᱯᱷᱟᱹᱥᱤ ᱨᱮ ᱢᱮᱱᱟᱜ ᱠᱚᱣᱟ, ᱵᱤᱨᱥᱟ ᱢᱩᱱᱰᱟ ᱢᱮᱱᱟᱜ ᱠᱚᱣᱟ, ᱚᱱᱟ ᱛᱟᱞᱟ ᱱᱩᱠᱤᱱ ᱯᱷᱩᱞᱳ ᱡᱷᱟᱱᱚ᱾ ᱢᱮᱱᱠᱷᱟᱱ ᱛᱮᱦᱮᱧ ᱱᱩᱠᱩ ᱛᱤᱨᱞᱟᱹ ᱜᱨᱩᱯ ᱥᱟᱨᱦᱟᱣ ᱠᱚᱣᱟ ᱡᱮ ᱟᱹᱠᱷᱤᱨ ᱮᱠ ᱥᱮ ᱮᱠ ᱱᱚᱝᱠᱟ ᱱᱚᱝᱠᱟ ᱜᱨᱩᱯ ᱠᱚ ᱵᱮᱱᱟᱣ ᱟᱠᱟᱫ ᱡᱮᱞᱟ ᱛᱟᱞᱟᱨᱮ, ᱟᱛᱳ ᱚᱲᱟᱜ ᱨᱮ, ᱢᱮᱱᱠᱷᱟᱱ ᱫᱚ ᱯᱷᱩᱞᱳ ᱡᱷᱟᱱᱚᱣᱟᱜ ᱧᱩᱛᱩᱢ ᱫᱚ ᱯᱟᱥᱮᱡ ᱥᱟᱭᱛᱮ ᱜᱮ ᱧᱮᱞᱚᱜ ᱠᱟᱱᱟ᱾ ᱟᱫᱚ ᱚᱱᱟᱛᱮ ᱱᱩᱠᱩ ᱫᱚ ᱢᱟᱨᱟᱝ ᱠᱷᱚᱱ ᱥᱟᱨᱦᱟᱣ ᱧᱚᱜ ᱠᱚᱣᱟ ᱱᱤᱭᱟᱹ ᱜᱮ, ᱡᱮ ᱱᱚᱝᱠᱟᱱ ᱯᱷᱩᱞᱳ ᱡᱷᱟᱱᱳ ᱠᱚ ᱤᱛᱤᱦᱟᱥ ᱡᱟᱦᱟᱸ ᱡᱩᱣᱟᱹᱱ ᱠᱚ ᱵᱮᱴᱟ ᱛᱟᱠᱚ ᱵᱤᱴᱤ ᱛᱟᱠᱚ ᱛᱮᱦᱮᱧ ᱯᱮ ᱯᱟᱲᱦᱟᱜ ᱠᱟᱱ ᱛᱟᱵᱚᱱᱟ, ᱡᱟᱦᱟᱸᱭ ᱵᱚᱱ ᱞᱟᱦᱟ ᱨᱮᱵᱚᱱ ᱯᱟᱲᱦᱟᱣ ᱟᱠᱟᱱᱟ, ᱟᱭᱢᱟ ᱰᱤᱜᱽᱨᱤ ᱦᱳᱞᱰᱟᱨ ᱢᱮᱱᱟᱜ ᱵᱚᱱᱟ ᱱᱚᱰᱮ ᱦᱚᱸ ᱢᱟᱨᱮᱱ ᱠᱚ, ᱢᱮᱱᱠᱷᱟᱱ ᱚᱱᱠᱟᱱ ᱛᱟᱞᱟᱨᱮ ᱱᱚᱝᱠᱟᱱᱟᱜ ᱞᱟᱲᱦᱟᱭ ᱟᱠᱟᱱ ᱠᱚᱣᱟᱜ ᱤᱛᱤᱦᱟᱥ ᱫᱚ ᱟᱹᱰᱤ ᱠᱚᱢ ᱠᱚ ᱚᱞ ᱟᱠᱟᱫᱼᱟ ᱥᱚᱨᱠᱟᱨ ᱫᱚ᱾ ᱢᱮᱱᱠᱷᱟᱱ ᱡᱟᱦᱟᱸᱭ ᱥᱟᱶᱛᱟ ᱨᱮᱸᱜᱮᱡ ᱢᱮᱱᱟᱜ ᱛᱟᱠᱚᱣᱟ, ᱥᱟᱶᱛᱟ ᱫᱩᱞᱟᱹᱲ ᱢᱮᱱᱟᱜ ᱛᱟᱠᱚᱣᱟ, ᱩᱱᱠᱩ ᱫᱚ ᱯᱷᱩᱞᱳ ᱡᱷᱟᱱᱳ ᱫᱚ ᱠᱚ ᱧᱮᱞ ᱟᱠᱟᱫ ᱛᱟᱠᱚᱣᱟ ᱩᱱᱠᱤᱱᱟᱜ ᱤᱛᱤᱦᱟᱥ᱾ ᱩᱱᱠᱤᱱ ᱛᱤᱨᱞᱟᱹ ᱜᱚᱜᱚ ᱟᱡ ᱨᱮᱱ ᱟᱠᱚᱨᱮᱱ ᱵᱚᱭᱦᱟ ᱢᱤᱫ ᱠᱩᱠᱷᱤ ᱨᱮᱠᱚ ᱥᱟᱦᱚᱵ ᱞᱮᱱᱟ᱾ ᱥᱤᱫᱩ ᱠᱟᱹᱱᱦᱩ ᱪᱟᱸᱫᱽ ᱵᱷᱟᱭᱨᱳ ᱚᱱᱟ ᱠᱩᱠᱷᱤ ᱨᱮᱜᱮ ᱯᱷᱩᱞᱳ ᱡᱷᱟᱱᱳ ᱠᱤᱱ ᱛᱟᱦᱮᱸ ᱠᱟᱱᱟ᱾ ᱢᱮᱱᱠᱷᱟᱱ ᱟᱹᱠᱤᱱᱟᱜ ᱢᱮᱫ ᱛᱟᱞᱟᱨᱮ ᱡᱟᱦᱟᱸᱭ ᱢᱟᱨᱟᱝ ᱫᱟᱫᱟ ᱛᱟᱠᱚ ᱠᱚ ᱛᱟᱦᱮᱱ ᱠᱟᱱ, ᱩᱱᱠᱩ ᱠᱚ ᱯᱷᱟᱹᱥᱤᱭᱮᱫ ᱠᱚᱣᱟ, ᱩᱱᱠᱩ ᱯᱷᱟᱹᱥᱤᱭᱮᱫ ᱠᱚᱣᱟ ᱠᱚ, ᱥᱟᱶᱛᱮ ᱩᱱᱠᱩ ᱡᱟᱦᱟᱸᱭ ᱠᱚ ᱜᱚᱲᱚ ᱟᱠᱟᱫ ᱠᱚ, ᱩᱱᱠᱩᱣᱟᱜ ᱢᱟᱭᱟᱢ ᱛᱮ ᱱᱩᱱ ᱢᱟᱨᱟᱝ ᱥᱟᱱᱛᱟᱲ ᱯᱟᱨᱜᱟᱱᱟ ᱟᱨ ᱱᱚᱣᱟ ᱫᱷᱟᱹᱨᱛᱤ ᱫᱤᱥᱚᱢ ᱫᱚ ᱜᱟᱵᱟᱣ ᱪᱟᱵᱟ ᱞᱮᱱᱟ᱾ ᱟᱫᱚ ᱩᱱᱠᱤᱱ ᱦᱚᱸ ᱠᱚᱢ ᱫᱚ ᱵᱟᱝ ᱛᱟᱦᱮᱸ ᱠᱟᱱ ᱛᱟᱹᱠᱤᱱᱟ᱾ ᱱᱤᱛᱚᱜ ᱥᱤᱫᱩ ᱠᱟᱹᱱᱦᱩᱣᱟᱜ ᱧᱩᱛᱩᱢ ᱦᱩᱭᱩᱜ ᱠᱟᱱᱟ, ᱧᱩᱢᱩᱜ ᱠᱟᱱᱟ, ᱢᱮᱱᱠᱷᱟᱱ ᱚᱱᱟ ᱛᱟᱞᱟᱨᱮ ᱪᱟᱸᱫᱽ ᱵᱷᱟᱭᱨᱳ ᱦᱚᱸ ᱢᱮᱱᱟᱜ ᱠᱤᱱᱟᱹ ᱟᱨ ᱯᱷᱩᱞᱳ ᱡᱷᱟᱱᱳ ᱦᱚᱸ ᱢᱮᱱᱟᱜ ᱠᱤᱱ ᱜᱮᱭᱟ, ᱥᱟᱶᱛᱮ ᱠᱚ ᱟᱞᱟᱭ ᱟᱠᱟᱱᱟ᱾ ᱚᱱᱟᱛᱮ ᱱᱩᱠᱤᱱ ᱦᱚᱸ ᱩᱱᱠᱩ ᱠᱚ ᱠᱚᱢ ᱫᱚ ᱵᱟᱝ ᱜᱮ᱾ ᱱᱩᱠᱤᱱ ᱡᱟᱦᱟᱸᱭ ᱵᱚᱱ ᱯᱟᱲᱦᱟᱣ ᱟᱠᱟᱫ ᱜᱮᱭᱟ ᱤᱛᱤᱦᱟᱥ ᱨᱮ, ᱩᱱᱠᱤᱱ ᱢᱟ ᱪᱮᱫ ᱪᱮᱫ ᱞᱮᱠᱟᱛᱮ ᱤᱝᱨᱮᱡᱽ ᱠᱚ ᱛᱟᱦᱮᱸ ᱠᱟᱱᱟ, ᱪᱮᱫ ᱞᱮᱠᱟ ᱩᱱᱠᱩ ᱠᱚ ᱱᱟᱦᱟᱪᱟᱨ ᱞᱮᱫ ᱠᱚᱣᱟ, ᱚᱱᱟ ᱤᱛᱤᱦᱟᱥ ᱛᱮᱦᱮᱧ ᱯᱟᱲᱦᱟᱣ ᱛᱟᱹᱠᱤᱱ ᱠᱷᱟᱱ ᱩᱱᱠᱤᱱ ᱯᱷᱩᱞᱳ ᱡᱷᱟᱱᱳᱣᱟᱜ ᱛᱮᱦᱮᱧ ᱱᱚᱰᱮ ᱡᱩᱫᱤ ᱱᱮ ᱦᱚᱲ ᱥᱚᱫᱚᱨ ᱞᱮᱠᱷᱟᱱ, ᱛᱚᱵᱮ ᱠᱷᱟᱱ ᱱᱚᱰᱮ ᱫᱚ ᱮᱠᱮᱱ ᱞᱟᱸᱫᱟ ᱠᱟᱛᱮ ᱫᱚ ᱵᱟᱯᱮ ᱩᱰᱩᱝᱚᱜᱼᱟ, ᱱᱚᱰᱮ ᱠᱷᱚᱱ ᱡᱩᱞᱩᱝ ᱠᱟᱛᱮ ᱯᱮ ᱩᱰᱩᱝᱚᱜᱼᱟ᱾ ᱟᱨ ᱱᱚᱣᱟ ᱛᱮᱦᱮᱧ ᱯᱮ ᱧᱮᱞᱮᱫ ᱠᱟᱱᱟ ᱯᱷᱩᱞᱳ ᱡᱷᱟᱱᱳ ᱚᱱᱟ ᱜᱮᱴ ᱨᱮ ᱧᱮᱞᱚᱜ ᱠᱟᱱ ᱴᱮᱸᱜᱚᱡ ᱟᱨ ᱠᱟᱹᱯᱤ, ᱟᱨ ᱚᱱᱟ ᱠᱟᱹᱯᱤ ᱜᱚᱜᱚᱜ ᱥᱟᱱᱟ ᱯᱮᱭᱟ ᱛᱮᱦᱮᱧ ᱦᱚᱸ᱾ ᱪᱮᱫᱟᱜ ᱡᱮ ᱚᱱᱠᱟᱱᱟᱜ ᱩᱱᱠᱤᱱ ᱥᱟᱢᱟᱡᱽ ᱫᱩᱞᱟᱹᱲ ᱛᱟᱦᱮᱸ ᱠᱟᱱᱟ, ᱚᱱᱟᱛᱮ ᱛᱮᱦᱮᱧ ᱯᱷᱳᱴᱳ ᱠᱚᱨᱮ ᱦᱚᱸ ᱛᱮᱦᱮᱧ ᱡᱟᱦᱟᱸ ᱨᱮᱜᱮ ᱧᱮᱞᱚᱜ ᱠᱟᱱᱟ ᱥᱤᱫᱩ ᱥᱚᱨᱮᱱ, ᱥᱤᱫᱩ ᱠᱟᱹᱱᱦᱩ ᱛᱟᱹᱠᱤᱱ ᱴᱷᱮᱡ ᱫᱚ ᱚᱱᱮ ᱚᱱᱠᱟ ᱟᱜᱼᱥᱟᱨ, ᱱᱚᱛᱮ ᱫᱚ ᱱᱚᱜᱼᱚ ᱱᱚᱝᱠᱟ ᱴᱮᱸᱜᱚᱡ ᱠᱟᱹᱯᱤ ᱟᱨ ᱱᱩᱠᱤᱱ ᱴᱷᱮᱡ ᱴᱮᱸᱜᱚᱡ ᱱᱚᱜᱼᱚᱭ ᱢᱮᱱᱟᱜᱼᱟ᱾ ᱟᱫᱚ ᱚᱱᱟᱛᱮ ᱚᱱᱟ ᱫᱚ ᱮᱠᱮᱱ ᱤᱱᱥᱟᱱ ᱠᱚᱫᱚ ᱤᱥᱟᱨᱟ ᱜᱮ ᱠᱟᱯᱷᱤ ᱠᱟᱱᱟ᱾ ᱚᱱᱠᱟ ᱠᱤᱱ ᱟᱞᱮ ᱨᱮᱱᱟᱜ 21 ᱜᱚᱴᱮᱡ ᱤᱝᱨᱮᱡᱽ ᱥᱟᱦᱟᱵ ᱪᱮᱫ ᱠᱚ ᱠᱟᱹᱢᱤ ᱠᱚ ᱛᱟᱦᱮᱸ ᱠᱟᱱᱟ, ᱜᱩᱞᱤ ᱵᱟᱱᱫᱩᱠ ᱛᱟᱦᱮᱸ ᱠᱟᱱ ᱛᱟᱠᱚᱣᱟ, ᱥᱟᱱᱟᱢ ᱞᱮᱠᱟ ᱫᱟᱲᱮ ᱛᱟᱦᱮᱸ ᱠᱟᱱ ᱛᱟᱠᱚᱣᱟ, ᱢᱮᱱᱠᱷᱟᱱ ᱪᱮᱫ ᱞᱮᱠᱟ ᱵᱩᱫᱷᱤ ᱱᱩᱠᱤᱱ ᱵᱟᱱᱟᱨ ᱢᱤᱥᱨᱟ ᱪᱩᱱᱩ ᱦᱟᱲᱟᱢ ᱨᱮᱱ ᱱᱚᱝᱠᱟᱱᱟᱜ ᱠᱩᱸᱭᱰᱤ ᱢᱤᱨᱩ ᱟᱹᱠᱤᱱᱟᱜ ᱦᱚᱲᱢᱚ ᱱᱚᱣᱟ ᱫᱷᱟᱹᱨᱛᱤ ᱧᱩᱛᱩᱢ ᱛᱮ ᱟᱞᱟᱭ ᱞᱟᱦᱟᱨᱮ 21 ᱜᱚᱴᱮᱡ ᱤᱝᱨᱮᱡᱽ ᱠᱤᱱ ᱠᱩᱴᱟᱹᱢ ᱜᱚᱡ ᱞᱮᱫ ᱠᱚᱣᱟ᱾ ᱱᱚᱣᱟ ᱛᱮᱦᱮᱧ ᱯᱮ ᱫᱤᱥᱟᱹᱭᱟ, ᱱᱚᱣᱟ ᱛᱚ ᱡᱳᱨ ᱜᱮ ᱱᱩᱠᱩ ᱛᱤᱨᱞᱟᱹ ᱜᱨᱩᱯ ᱚᱱᱠᱟᱱᱟᱜ ᱢᱚᱱᱮ ᱡᱤᱣᱤ ᱨᱮ ᱠᱚ ᱟᱸᱡᱚᱢ ᱟᱠᱟᱫᱼᱟ, ᱟᱛᱮᱱ ᱟᱠᱟᱫ ᱠᱚ, ᱟᱨ ᱚᱱᱟ ᱛᱮᱦᱮᱧ ᱱᱩᱠᱩ ᱨᱮ ᱦᱮᱡ ᱟᱠᱟᱱᱟ, ᱚᱱᱟ ᱤᱭᱟᱹᱛᱮ ᱱᱩᱠᱩ ᱥᱟᱨᱦᱟᱣᱮᱫ ᱠᱚᱣᱟ᱾ ᱟᱫᱚ ᱢᱩᱪᱟᱹᱫ ᱛᱮ ᱱᱤᱛᱚᱜ ᱤᱧ ᱫᱚ ᱱᱤᱭᱟᱹ ᱜᱮ ᱥᱚᱞᱦᱮᱧ ᱮᱢᱚᱜᱼᱟ᱾ ᱮᱱᱟᱱ ᱫᱚ ᱥᱟᱱᱟᱢ ᱟᱹᱰᱤ ᱢᱚᱡᱽ ᱢᱚᱡᱽ ᱠᱟᱛᱷᱟ ᱫᱚᱦᱲᱟ ᱠᱚ ᱨᱚᱲ ᱠᱮᱫᱟ ᱠᱚ, ᱟᱹᱰᱤ ᱥᱟᱨᱦᱟᱣ ᱠᱟᱱᱟ ᱚᱱᱟ ᱨᱮᱵᱮᱫ ᱜᱮ᱾ ᱟᱨ ᱱᱤᱛᱚᱜ ᱤᱧ ᱫᱚ ᱠᱷᱟᱹᱞᱤ ᱮᱠᱮᱱ ᱚᱱᱟ ᱞᱟᱹᱜᱤᱫ ᱛᱮ ᱥᱚᱞᱦᱮᱧ ᱮᱢᱟᱣ ᱠᱚᱣᱟ ᱱᱩᱠᱩ ᱛᱤᱨᱞᱟᱹ ᱜᱨᱩᱯ ᱠᱚ, ᱡᱩᱣᱟᱹᱱ ᱜᱨᱩᱯ ᱠᱚ ᱟᱨ ᱟᱵᱚ ᱵᱟᱵᱟ ᱛᱟᱠᱚ ᱦᱚᱸ᱾ ᱟᱫᱚ ᱢᱟ ᱟᱯᱮ ᱯᱷᱩᱞᱳ ᱡᱷᱟᱱᱚ ᱛᱤᱨᱞᱟᱹ ᱱᱟᱦᱟᱪᱟᱨ ᱥᱩᱥᱟᱹᱨ ᱵᱟᱹᱭᱥᱤ, ᱵᱟᱰᱟᱭ ᱜᱮᱭᱟᱵᱚᱱ ᱡᱟᱦᱟᱸᱭ ᱦᱚᱲ ᱠᱚ ᱨᱮᱸᱜᱮᱡᱚᱜᱼᱟ ᱩᱱᱠᱩ ᱜᱮ ᱡᱷᱚᱲᱟ ᱵᱟᱹᱭᱛᱟᱹ ᱥᱮ ᱴᱩᱠᱲᱤ ᱫᱤᱯᱤᱞ ᱠᱟᱛᱮ ᱥᱮ ᱡᱷᱚᱲᱟ ᱜᱚᱜ ᱠᱟᱛᱮ ᱛᱮᱦᱮᱧ ᱥᱮᱛᱟᱜ ᱮ ᱡᱚᱢ ᱠᱮᱫ ᱠᱷᱟᱱ ᱟᱹᱭᱩᱵ ᱵᱟᱝ, ᱚᱱᱟᱛᱮ ᱜᱚ ᱵᱟᱵᱟ ᱠᱚ ᱢᱮᱱᱟ ᱚᱠᱟ ᱞᱮᱠᱟᱛᱮ ᱜᱤᱫᱽᱨᱟᱹᱧ ᱟᱹᱥᱩᱞᱮᱭᱟ, ᱚᱱᱟᱛᱮ ᱨᱮᱸᱜᱮᱡ ᱦᱚᱲ ᱜᱮᱠᱚ ᱱᱟᱞᱦᱟ ᱛᱩᱢᱟᱹᱞ ᱠᱚ ᱪᱟᱞᱟᱜᱼᱟ᱾ ᱚᱸᱰᱮ ᱛᱮᱦᱮᱧ ᱫᱚ ᱱᱩᱠᱩ ᱛᱤᱨᱞᱟᱹ ᱦᱚᱯᱚᱱ ᱮᱠᱮᱱ ᱞᱟᱡ ᱨᱮᱸᱜᱮᱡ ᱫᱚ ᱵᱟᱝ ᱠᱟᱱ ᱛᱟᱠᱚᱣᱟ, ᱱᱩᱠᱩ ᱫᱚ ᱥᱟᱶᱛᱟ ᱨᱮᱸᱜᱮᱡ ᱢᱮᱱᱟᱜ ᱛᱟᱠᱚᱣᱟ᱾ ᱟᱨ ᱥᱟᱶᱛᱟ ᱨᱮᱸᱜᱮᱡ ᱥᱟᱶᱛᱮ ᱛᱮᱦᱮᱧ ᱱᱚᱝᱠᱟ ᱱᱚᱝᱠᱟ ᱱᱩᱠᱩᱣᱟᱜ ᱱᱚᱣᱟ ᱵᱟᱭᱞᱚᱴ ᱧᱮᱞ ᱟᱠᱟᱫ ᱛᱟᱠᱚᱣᱟ, ᱚᱱᱟᱨᱮ ᱟᱹᱰᱤ ᱡᱤᱱᱤᱥ ᱚᱞ ᱟᱠᱟᱱ ᱛᱟᱠᱚᱣᱟ, ᱡᱮ ᱛᱮᱦᱮᱧ ᱨᱮᱡᱤᱥᱴᱨᱮᱥᱚᱱ ᱦᱩᱭ ᱟᱠᱟᱱ ᱛᱟᱠᱚᱣᱟ ᱨᱟᱸᱪᱤ ᱠᱷᱚᱱ ᱜᱮ, ᱛᱮᱦᱮᱧ ᱡᱮᱞᱟ ᱞᱮᱵᱮᱞ ᱨᱮ ᱦᱩᱭ ᱟᱠᱟᱱ ᱛᱟᱠᱚᱣᱟ, ᱡᱮᱞᱮᱠᱟ ᱧᱮᱞ ᱠᱮᱫ ᱛᱟᱠᱚᱣᱟ, ᱜᱟᱯᱟ ᱦᱤᱞᱳᱜ ᱨᱟᱡᱽ ᱞᱮᱵᱮᱞ ᱠᱚ ᱤᱫᱤᱭᱟ, ᱜᱟᱯᱟ ᱦᱤᱞᱳᱜ ᱛᱤᱱᱟᱹᱜ ᱠᱚ ᱤᱫᱤᱭᱟ, ᱚᱱᱟ ᱛᱟᱭᱱᱚᱢ ᱜᱮ ᱵᱟᱰᱟᱭᱚᱜᱼᱟ ᱱᱟᱦᱟᱜ᱾ ᱟᱫᱚ ᱚᱱᱟ ᱛᱟᱞᱟᱨᱮ ᱢᱤᱢᱤᱫ ᱜᱚᱴᱮᱡ ᱛᱤᱨᱞᱟᱹ ᱠᱚᱣᱟᱜ ᱱᱟᱦᱟᱪᱟᱨ, ᱡᱩᱣᱟᱹᱱ ᱠᱚᱣᱟᱜ ᱱᱟᱦᱟᱪᱟᱨ, ᱥᱳᱥᱟᱱ ᱠᱚᱪᱞᱚᱱ ᱡᱳᱜᱤ ᱚᱞ ᱟᱠᱟᱱ ᱮᱱᱟᱝ ᱠᱚ ᱞᱟᱹᱭ ᱞᱮᱫ ᱜᱮᱭᱟ᱾ ᱟᱨ ᱥᱟᱶᱛᱮ ᱛᱮᱦᱮᱧ ᱦᱚᱸ ᱚᱞᱚᱜ ᱯᱟᱲᱦᱟᱜ, ᱠᱷᱮᱛᱤ ᱵᱟᱲᱤ ᱚᱠᱟ ᱞᱮᱠᱟᱛᱮ ᱮᱠᱮᱱ ᱱᱤᱛᱚᱜ ᱱᱩᱱ ᱢᱟᱨᱟᱝ ᱡᱷᱟᱲᱠᱷᱚᱸᱰ ᱯᱚᱱᱚᱛ ᱨᱮ, ᱵᱷᱟᱨᱚᱛ ᱫᱤᱥᱚᱢ ᱛᱟᱞᱟᱨᱮ ᱦᱚᱲ ᱩᱯᱤ ᱞᱮᱠᱟ ᱵᱚᱱ ᱥᱟᱸᱜᱮ ᱟᱠᱟᱱᱟ, ᱢᱮᱱᱠᱷᱟᱱ ᱥᱟᱱᱟᱢ ᱜᱮ ᱡᱟᱦᱟᱱᱟᱜ ᱟᱯᱱᱟᱨᱟᱜ ᱱᱚᱠᱨᱤ ᱪᱟᱹᱠᱨᱤ ᱞᱟᱹᱜᱤᱫ ᱵᱚᱱ ᱠᱷᱚᱡᱚᱜ ᱠᱟᱱᱟ, ᱢᱮᱱᱠᱷᱟᱱ ᱱᱚᱣᱟ ᱥᱚᱢᱵᱷᱚᱵ ᱫᱚ ᱵᱟᱹᱱᱩᱜᱼᱟ ᱡᱮ ᱫᱷᱟᱹᱨᱛᱤ ᱨᱮ ᱱᱤᱛᱚᱜ ᱛᱤᱱᱟᱹᱜ ᱥᱚ ᱠᱟᱨᱚᱲ ᱞᱮᱠᱟ ᱱᱤᱛᱚᱜ ᱵᱟᱲᱟᱭ ᱵᱚᱱᱟ, ᱦᱚᱲ ᱢᱮᱱᱟᱜ ᱵᱚᱱᱟ, ᱢᱟᱱᱣᱟ ᱢᱮᱱᱟᱜ ᱵᱚᱱᱟ, ᱩᱱᱟᱹᱜ ᱱᱚᱠᱨᱤ ᱵᱟᱵᱚᱱ ᱧᱟᱢᱟ᱾ ᱚᱱᱟ ᱤᱭᱟᱹᱛᱮ ᱱᱚᱣᱟ ᱛᱤᱨᱞᱟᱹ ᱵᱟᱹᱭᱥᱤ ᱱᱚᱝᱠᱟᱱ ᱱᱚᱝᱠᱟ ᱮᱡᱮᱱᱰᱟ ᱨᱮ ᱧᱮᱞ ᱟᱠᱟᱫ ᱛᱟᱠᱚᱣᱟ, ᱱᱚᱣᱟ ᱨᱮ ᱧᱮᱞ ᱟᱠᱟᱫ ᱡᱮ ᱟᱵᱚ ᱥᱚᱥᱟᱥᱚᱱ ᱨᱳᱡᱽᱜᱟᱨ ᱪᱮᱫ ᱞᱮᱠᱟ, ᱥᱚᱨᱳᱡᱽᱜᱟᱨ ᱪᱮᱫ ᱞᱮᱠᱟ ᱛᱮᱵᱚᱱ ᱧᱟᱢᱟ, ᱚᱱᱟ ᱞᱟᱹᱜᱤᱫ ᱛᱮ ᱟᱯᱮ ᱛᱤᱨᱞᱟᱹ ᱠᱚ, ᱚᱱᱟ ᱞᱟᱹᱜᱤᱫ ᱛᱮ ᱡᱮᱞᱮᱠᱟ ᱵᱟᱭᱞᱚ ᱢᱮᱱᱟᱜ ᱛᱟᱯᱮ, ᱢᱤᱢᱤᱫ ᱜᱚᱴᱮᱡ ᱧᱮᱞ ᱯᱮ, ᱱᱚᱰᱮ ᱢᱩᱨᱵᱤ ᱠᱚ, ᱵᱚᱭᱦᱟ ᱠᱚ ᱴᱷᱮᱡ ᱞᱟᱹᱯᱟᱹᱭ ᱯᱮ, ᱟᱨ ᱥᱟᱶᱛᱮ ᱥᱚᱨᱠᱟᱨ ᱛᱟᱞᱟ ᱨᱮᱦᱚᱸ ᱚᱱᱠᱟ ᱟᱯᱮᱭᱟᱜ ᱰᱤᱢᱟᱱᱰ ᱫᱚᱦᱚ ᱛᱟᱯᱮ, ᱟᱞᱮᱭᱟᱜ ᱱᱚᱝᱠᱟ ᱢᱟᱝ ᱢᱮᱱᱟᱜ ᱛᱟᱞᱮᱭᱟ, ᱥᱚᱢᱟᱡᱽ ᱟᱯᱱᱟᱨᱟᱜ ᱥᱟᱶᱛᱟ ᱥᱩᱥᱟᱹᱨ ᱞᱟᱹᱜᱤᱫ ᱛᱮ ᱢᱮᱱᱟᱜ ᱛᱟᱞᱮᱭᱟ᱾ ᱚᱱᱟ ᱤᱭᱟᱹᱛᱮ ᱩᱱᱠᱩ ᱴᱷᱮᱱ ᱥᱮᱞᱮᱫᱚᱜ ᱯᱮ, ᱟᱨ ᱥᱮᱞᱮᱫ ᱠᱟᱛᱮ ᱚᱱᱛᱮ ᱠᱷᱚᱱ ᱜᱚᱯᱚᱲᱚ ᱦᱟᱛᱟᱣ ᱯᱮ, ᱟᱨ ᱥᱟᱹᱨᱤᱜᱮ ᱱᱩᱠᱩ ᱥᱟᱶᱛᱟ ᱚᱠᱟ ᱞᱮᱠᱟ ᱛᱮᱯᱮ ᱞᱟᱦᱟ ᱠᱚᱣᱟ, ᱚᱱᱟ ᱫᱚ ᱟᱯᱮ ᱦᱩᱫᱤᱥ ᱛᱟᱵᱚᱱ ᱯᱮ᱾ ᱟᱫᱚ ᱚᱱᱟ ᱤᱭᱟᱹᱛᱮ ᱛᱮᱦᱮᱧ ᱟᱯᱮ ᱛᱤᱨᱞᱟᱹ ᱦᱚᱯᱚᱱ, ᱟᱯᱮᱭᱟᱜ ᱫᱩᱠ ᱫᱚᱨᱚᱫ ᱫᱚ ᱢᱮᱱ ᱠᱮᱫ ᱞᱮᱠᱟ ᱡᱟᱦᱟᱸᱭ ᱨᱮᱸᱜᱮᱡ ᱦᱚᱲ ᱜᱮ ᱨᱮᱸᱜᱮᱡ ᱨᱮᱭᱟᱜ ᱫᱩᱠ ᱫᱚᱠᱚ ᱵᱟᱰᱟᱭ ᱫᱟᱲᱮᱭᱟᱜᱼᱟ᱾ ᱚᱱᱟ ᱞᱮᱠᱟ ᱟᱯᱮ ᱯᱮ ᱵᱟᱰᱟᱭ ᱟᱠᱟᱫᱼᱟ ᱥᱟᱹᱨᱤᱜᱮ᱾ ᱚᱱᱟᱛᱮ ᱱᱚᱣᱟ ᱠᱚ ᱚᱱᱠᱟ ᱛᱟᱲᱟᱢ ᱛᱟᱵᱚᱱ ᱯᱮ, ᱟᱨ ᱛᱟᱲᱟᱢ ᱠᱟᱛᱮ ᱡᱟᱦᱟᱸ ᱛᱟᱠ ᱜᱮ ᱟᱞᱮ ᱢᱩᱨᱵᱤ ᱠᱚᱣᱟᱜ ᱢᱮᱱᱟᱜ ᱛᱟᱞᱮ ᱥᱚᱪ, ᱟᱞᱮᱭᱟᱜ ᱱᱟᱥᱮᱱᱟᱜ ᱵᱟᱰᱟᱭ ᱵᱩᱫᱽᱫᱷᱤᱡᱤᱵᱤ ᱦᱚᱲ ᱠᱟᱱᱟ ᱯᱮ, ᱤᱱᱥᱟᱱ ᱫᱚ ᱤᱥᱟᱨᱟ ᱠᱟᱯᱷᱤ ᱠᱟᱱ ᱞᱮᱠᱟᱛᱮ ᱱᱟᱥᱮᱱᱟᱜ ᱞᱮ ᱢᱮᱛᱟᱣᱟᱯᱮ ᱠᱟᱱ ᱠᱷᱟᱡ ᱫᱚ, ᱵᱤᱴᱤ ᱥᱮ ᱵᱮᱴᱟ, ᱱᱚᱜᱼᱚ ᱱᱚᱝᱠᱟ ᱟᱯᱮ ᱛᱟᱲᱟᱢ ᱛᱟᱵᱚᱱ ᱯᱮ, ᱱᱚᱜᱼᱚ ᱱᱚᱣᱟ ᱫᱚ ᱵᱷᱟᱜᱮ ᱰᱟᱦᱟᱨ ᱠᱟᱱᱟ᱾ ᱚᱱᱟ ᱰᱟᱦᱟᱨ ᱫᱚ ᱱᱤᱥᱪᱤᱛ ᱜᱮ ᱱᱚᱜᱼᱚᱭ ᱛᱟᱲᱟᱢ ᱤᱫᱤ ᱛᱟᱵᱚᱱ ᱯᱮ᱾ ᱟᱨ ᱡᱟᱦᱟᱱ ᱜᱮ ᱛᱟᱲᱟᱢ ᱦᱚᱲ ᱜᱮ ᱩᱱᱠᱩ ᱫᱚ ᱢᱟᱹᱡᱤᱞ ᱫᱚᱠᱚ ᱛᱤᱭᱟᱹᱜᱟ᱾ ᱟᱨ ᱱᱤᱛᱚᱜ ᱠᱩᱲᱤᱭᱟᱹ ᱰᱟᱝᱨᱟ ᱞᱮᱠᱟ ᱛᱚᱞ ᱠᱟᱛᱮ ᱢᱮᱛᱟᱭᱟ, ᱦᱟᱱᱛᱮᱧ ᱤᱫᱤ ᱢᱮᱭᱟ, ᱦᱟᱱᱛᱮ ᱚᱨ ᱤᱫᱤᱭᱮᱢ, ᱛᱚᱵᱮ ᱪᱟᱞᱟᱜ, ᱵᱟᱠᱷᱟᱱ ᱚᱸᱰᱮ ᱚᱵᱚᱨᱚᱜ ᱟᱭ᱾ ᱚᱱᱟᱛᱮ ᱟᱯᱮ ᱫᱚ ᱱᱚᱝᱠᱟᱱ ᱵᱩᱨᱩᱢᱚᱜ ᱞᱮᱠᱟ ᱵᱟᱹᱱᱩᱜ ᱯᱮᱭᱟ, ᱛᱤᱨᱞᱟᱹ ᱠᱚᱦᱚᱸ ᱟᱨ ᱡᱩᱣᱟᱹᱱ ᱠᱚᱦᱚᱸ᱾ ᱚᱱᱟᱛᱮ ᱵᱤᱥᱮᱥ ᱠᱟᱛᱮᱧ ᱢᱮᱛᱟ ᱯᱮᱭᱟ, ᱟᱯᱮ ᱡᱩᱣᱟᱹᱱ ᱜᱤᱫᱽᱨᱟᱹ ᱠᱚ, ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ, ᱥᱠᱩᱞ ᱨᱮᱱ ᱠᱩᱲᱤ ᱜᱤᱫᱽᱨᱟᱹ ᱠᱚ ᱱᱚᱜᱼᱚᱭ ᱦᱳᱥᱴᱮᱞ ᱠᱚ ᱯᱮ ᱦᱮᱡ ᱟᱠᱟᱱᱟ, ᱠᱚᱞᱮᱡᱽ ᱠᱚ ᱯᱮ ᱦᱮᱡ ᱟᱠᱟᱱᱟ, ᱟᱨ ᱥᱟᱶᱛᱮ ᱱᱩᱠᱩ ᱛᱤᱨᱞᱟᱹ ᱜᱨᱩᱯ ᱥᱮ ᱜᱚᱜᱚ ᱛᱟᱠᱚ ᱛᱤᱨᱞᱟᱹ ᱦᱚᱯᱚᱱ ᱥᱮᱴᱮᱨ ᱟᱠᱟᱱᱟ᱾ ᱢᱟ ᱟᱯᱮ ᱵᱤᱴᱤ ᱛᱟᱠᱚ, ᱱᱚᱣᱟ ᱯᱷᱩᱞᱳ ᱡᱷᱟᱱᱚ ᱴᱤᱢ ᱨᱮᱱ ᱡᱳᱜᱮ ᱢᱮᱢᱵᱟᱨ ᱢᱮᱱᱟᱜ ᱯᱮ, ᱱᱚᱣᱟ ᱢᱮᱢᱵᱟᱨ ᱵᱟᱹᱲᱛᱤ ᱠᱚᱯᱮ, ᱮᱠᱮᱱ ᱱᱚᱣᱟ ᱥᱤᱨᱥᱤᱭᱟᱹ ᱢᱚᱛᱚ ᱛᱟᱦᱮᱸ ᱠᱟᱛᱮ ᱵᱟᱝ ᱜᱮ, ᱡᱟᱵᱠᱤ ᱡᱤᱞᱟ ᱞᱮᱵᱮᱞ ᱨᱮ ᱨᱮᱡᱤᱥᱴᱨᱮᱥᱚᱱ ᱦᱩᱭ ᱟᱠᱟᱱ ᱛᱟᱯᱮᱭᱟ, ᱱᱤᱛᱚᱜ ᱡᱤᱞᱟ ᱚᱠᱟ ᱞᱮᱠᱟ ᱛᱮᱯᱮ ᱢᱚᱡᱽᱵᱩᱛᱟ, ᱯᱨᱚᱠᱷᱚᱸᱰ ᱨᱮ ᱪᱟᱞᱟᱜ ᱯᱮ, ᱯᱚᱧᱪᱟᱭᱮᱛ ᱨᱮ ᱪᱟᱞᱟᱜ ᱯᱮ, ᱟᱨ ᱚᱸᱰᱮ ᱡᱮ ᱞᱮᱠᱟ ᱞᱮᱠᱟᱱ ᱱᱟᱦᱟᱪᱟᱨ ᱧᱮᱞᱚᱜ ᱠᱟᱱᱟ, ᱚᱱᱠᱟᱱ ᱛᱟᱞᱟᱨᱮ ᱟᱛᱳ ᱨᱮ ᱯᱚᱧᱪᱟᱭᱮᱛ ᱨᱮ ᱫᱩᱲᱩᱵ ᱯᱮ, ᱫᱩᱲᱩᱵ ᱠᱟᱛᱮ ᱚᱸᱰᱮ ᱨᱮᱱ ᱢᱩᱨᱩᱵᱤ ᱜᱚᱜᱚ ᱛᱟᱠᱚ ᱢᱮᱱᱟᱜ ᱠᱚᱣᱟ, ᱩᱱᱠᱩ ᱠᱷᱚᱱ ᱦᱚᱸ ᱵᱟᱰᱟᱭ ᱛᱟᱵᱚᱱ ᱯᱮ, ᱟᱹᱠᱷᱤᱨ ᱥᱟᱶᱛᱟ ᱨᱮ ᱪᱮᱫ ᱞᱮᱠᱟ ᱮᱱᱮᱢ ᱫᱚ ᱱᱚᱜᱼᱚ ᱱᱚᱝᱠᱟ ᱮᱱᱮᱡ ᱛᱮ, ᱥᱮᱨᱮᱧ ᱛᱮ, ᱨᱚᱲ ᱛᱮ, ᱨᱟᱹᱲ ᱛᱮ ᱟᱨ ᱡᱟᱦᱟᱱᱟᱜ ᱠᱟᱹᱢᱤ ᱛᱮ ᱪᱮᱫ ᱞᱮᱠᱟᱛᱮ ᱮᱠᱮᱱ ᱰᱷᱤᱝᱠᱤ ᱦᱩᱲᱩᱝ ᱠᱟᱛᱮ ᱪᱟᱣᱞᱮ ᱠᱚ ᱟᱨᱡᱟᱣᱮᱫ ᱛᱟᱦᱮᱱᱟ, ᱟᱠᱚ ᱜᱮ ᱱᱤᱛᱚᱜ ᱜᱩᱨᱤᱡ ᱦᱟᱹᱨ ᱠᱟᱛᱮ ᱠᱷᱮᱛ ᱠᱚ ᱟᱨᱡᱟᱣᱮᱫ ᱛᱟᱦᱮᱱᱟ᱾ ᱚᱱᱠᱟ ᱠᱷᱚᱱ ᱩᱱᱠᱩ ᱠᱷᱚᱱ ᱪᱮᱫ ᱯᱮ ᱟᱨ ᱱᱚᱣᱟ ᱫᱚ ᱟᱞᱚᱯᱮ ᱢᱮᱱᱟ ᱢᱮᱱᱛᱮ ᱛᱮᱦᱮᱧ ᱫᱚ ᱵᱟᱡᱟᱨ ᱨᱮ ᱛᱟᱦᱮᱱ ᱠᱷᱟᱱ ᱫᱚ ᱟᱞᱮ ᱫᱚ ᱟᱹᱰᱤ ᱢᱟᱨᱟᱝ ᱦᱚᱲ ᱞᱮ ᱦᱩᱭᱱᱟ᱾ ᱚᱱᱟᱛᱮ ᱮᱱᱟᱱ ᱫᱚᱠᱚ ᱮᱦᱚᱵ ᱞᱮᱫᱟ ᱱᱩᱠᱩ ᱛᱤᱞᱠᱟᱹ ᱵᱟᱵᱟ ᱛᱟᱠᱚ, ᱥᱤᱫᱩ ᱠᱟᱹᱱᱦᱩ ᱛᱟᱠᱚ, ᱛᱮᱦᱮᱧ ᱟᱵᱚᱨᱮᱱ ᱱᱚᱜᱼᱚᱭ ᱱᱟᱦᱟᱜ ᱨᱮᱜᱮ ᱪᱟᱞᱟᱣ ᱟᱠᱟᱱᱟ ᱫᱤᱥᱚᱢ ᱜᱩᱨᱩ ᱥᱤᱵᱩ ᱥᱚᱨᱮᱱ ᱱᱚᱜᱼᱚᱭ ᱫᱟᱬᱟᱱ ᱟᱠᱟᱱ ᱛᱟᱵᱚᱱᱟᱭ᱾ ᱱᱩᱠᱩ ᱠᱚᱣᱟᱜ ᱫᱤᱥᱟᱹᱭ ᱠᱷᱟᱱ ᱪᱮᱫ ᱞᱮᱠᱟᱛᱮ ᱩᱱᱠᱩ ᱫᱚ ᱠᱤᱥᱟᱹᱬ ᱦᱚᱲ ᱫᱚ ᱵᱟᱠᱚ ᱛᱟᱦᱮᱸ ᱠᱟᱱᱟ, ᱪᱮᱫ ᱞᱮᱠᱟ ᱠᱚ ᱠᱚᱪᱞᱚᱱᱟ, ᱚᱱᱟ ᱞᱮᱠᱟ ᱛᱮᱜᱮ ᱛᱮᱦᱮᱧ ᱩᱱᱠᱩ ᱫᱚ ᱡᱟᱹᱢᱤᱱ ᱠᱷᱚᱱ, ᱚᱛ ᱠᱷᱚᱱ, ᱟᱛᱳ ᱚᱲᱟᱜ ᱠᱷᱚᱱ ᱠᱚ ᱞᱟᱦᱟ ᱞᱮᱱᱟ, ᱵᱟᱡᱟᱨ ᱥᱟᱦᱟᱨ ᱟᱨ ᱫᱩᱱᱤᱭᱟᱹ ᱠᱚ ᱥᱚᱢᱮᱛ ᱞᱮᱫ ᱠᱚᱣᱟ ᱢᱤᱫᱴᱮᱡ ᱴᱟᱢᱟᱠ ᱛᱮᱜᱮ᱾ ᱚᱱᱟᱛᱮ ᱛᱮᱦᱮᱧ ᱟᱯᱮ ᱵᱟᱡᱟᱨ ᱯᱮ ᱦᱮᱡ ᱠᱟᱱ ᱜᱮᱭᱟ, ᱵᱟᱡᱟᱨ ᱠᱷᱚᱱ ᱟᱛᱳ ᱛᱮ ᱯᱷᱮᱰᱚᱜ ᱯᱮ᱾ ᱩᱱᱠᱩ ᱫᱚ ᱞᱟᱛᱟᱨ ᱟᱛᱳ ᱠᱷᱚᱱ ᱵᱤᱨ ᱜᱟᱡᱟᱲ ᱠᱚ ᱦᱮᱡ ᱠᱟᱛᱮ ᱛᱮᱦᱮᱧ ᱱᱚᱰᱮ ᱯᱩᱨᱟᱹ ᱥᱚᱢᱟᱡᱽ ᱛᱟᱞᱟ ᱨᱮᱠᱚ ᱯᱷᱟᱹᱭᱞᱟᱹᱣ ᱠᱮᱫᱟ᱾ ᱛᱮᱦᱮᱧ ᱫᱚ ᱟᱯᱮ ᱫᱚ ᱵᱟᱡᱟᱨ ᱠᱷᱚᱱ ᱟᱛᱳ ᱚᱲᱟᱜ ᱛᱮ ᱯᱷᱮᱰᱚᱜ ᱯᱮ, ᱵᱤᱨ ᱵᱩᱨᱩ ᱦᱟᱹᱵᱤᱡ ᱪᱟᱞᱟᱜ ᱯᱮ ᱟᱨ ᱚᱱᱛᱮ ᱟᱯᱱᱟᱨᱟᱜ ᱫᱩᱠ ᱫᱟᱨᱫ ᱞᱟᱹᱭ ᱠᱚᱯᱮ, ᱵᱟᱰᱟᱭ ᱛᱟᱠᱚ ᱯᱮ ᱟᱨ ᱚᱱᱠᱟ ᱨᱮᱭᱟᱜ ᱡᱟᱦᱟᱱᱟᱜ ᱜᱚᱲᱚ ᱠᱚᱯᱮ᱾ ᱟᱨ ᱜᱚᱲᱚ ᱫᱚ ᱮᱠᱮᱱ ᱟᱯᱮ ᱢᱚᱛᱚ ᱛᱮᱦᱚᱸ ᱵᱟᱝ ᱦᱩᱭᱩᱜᱼᱟ᱾ ᱚᱱᱟᱛᱮ ᱛᱮᱦᱮᱧ ᱱᱚᱰᱮ ᱯᱮ ᱡᱟᱢᱟᱣ ᱟᱠᱟᱱᱟ ᱡᱩᱣᱟᱹᱱ ᱠᱚᱲᱟ ᱜᱤᱫᱽᱨᱟᱹ ᱠᱚ, ᱟᱯᱮ ᱦᱚᱸ ᱟᱞᱮ ᱫᱚ ᱡᱟᱦᱟᱸ ᱛᱤᱨᱮᱜᱮ ᱡᱟᱦᱟᱸ ᱨᱮᱜᱮ ᱢᱮᱱᱟᱜ ᱞᱮ, ᱚᱲᱟᱜ ᱞᱮ ᱦᱚᱨᱦᱚ ᱞᱮᱠᱟᱱ ᱦᱚᱲ ᱞᱮ ᱦᱩᱭ ᱠᱟᱱᱟ ᱥᱤᱨᱯ ᱟᱞᱮ ᱫᱚ, ᱢᱮᱱᱠᱷᱟᱱ ᱟᱞᱮ ᱫᱚ ᱚᱲᱟᱜ ᱠᱷᱚᱱ ᱜᱮ ᱟᱯᱮᱭᱟᱜ ᱢᱚᱱᱮ ᱡᱤᱣᱤ ᱞᱮ ᱟᱸᱡᱚᱢᱟ, ᱟᱛᱮᱱᱟ, ᱛᱤᱨᱞᱟᱹ ᱦᱚᱯᱚᱱ ᱡᱩᱣᱟᱹᱱ ᱦᱚᱯᱚᱱ ᱪᱮᱫ ᱠᱚ ᱪᱤᱠᱟᱹᱭᱮᱫᱟ᱾ ᱟᱫᱚ ᱚᱱᱟᱛᱮ ᱤᱱᱟᱹ ᱟᱸᱥ ᱨᱮ ᱢᱮᱱᱟᱜ ᱞᱮᱭᱟ ᱡᱮ ᱱᱩᱠᱩ ᱛᱮᱦᱮᱧ ᱞᱮ ᱱᱚᱝᱠᱟ ᱞᱮ ᱥᱟᱶᱦᱟ ᱟᱠᱟᱫ ᱯᱮᱭᱟ, ᱮᱱᱟᱱ ᱠᱷᱚᱱ ᱟᱞᱮᱭᱟᱜ ᱤᱛᱤᱦᱟᱥ ᱯᱮ ᱵᱟᱲᱟᱭ ᱟᱠᱟᱫ ᱜᱮᱭᱟ, ᱜᱤᱨᱟᱹ ᱡᱤᱞᱟᱹ ᱛᱟᱞᱟᱨᱮ ᱚᱱᱟ ᱥᱟᱱᱟᱢ ᱡᱩᱣᱟᱹᱱ ᱠᱚᱫᱚ ᱯᱮ ᱵᱟᱲᱟᱭ ᱟᱠᱟᱫ ᱜᱮᱭᱟ, ᱛᱤᱨᱞᱟᱹ ᱦᱚᱯᱚᱱ ᱦᱚᱸ ᱠᱤ ᱵᱟᱠᱚ ᱵᱟᱰᱟᱭ ᱟᱠᱟᱫ, ᱫᱷᱤᱨᱮ ᱫᱷᱤᱨᱮ ᱠᱚ ᱵᱟᱲᱟᱭ ᱠᱟᱱᱟ ᱟᱞᱮ ᱫᱚ ᱚᱠᱟ ᱞᱮᱠᱟᱱ ᱟᱞᱟᱭ ᱦᱚᱲ ᱠᱟᱱᱟᱞᱮ᱾ ᱛᱟᱱ ᱛᱮ ᱢᱟᱱ ᱛᱮ ᱥᱟᱱᱟᱢ ᱞᱮ ᱟᱞᱟᱭ ᱠᱟᱱᱟ᱾ ᱮᱠᱮᱱ ᱛᱤᱱᱟᱹᱜ ᱦᱚᱲ ᱫᱚᱠᱚ ᱞᱟᱦᱟᱭᱮᱱ ᱛᱟᱞᱮ ᱜᱮᱭᱟ, ᱢᱮᱱᱠᱷᱟᱱ ᱛᱤᱱᱟᱹᱜ ᱫᱚᱞᱮ ᱥᱟᱨᱮᱡ ᱟᱠᱟᱱ ᱠᱷᱟᱡ ᱮᱠᱮᱱ ᱠᱮᱴᱮᱡ ᱠᱷᱩᱱᱴᱤ ᱞᱮᱠᱟ ᱠᱮᱴᱮᱡ ᱢᱮᱱᱟᱜ ᱞᱮᱭᱟ᱾ ᱚᱱᱟᱛᱮ ᱮᱠᱮᱱ ᱚᱱᱟ ᱫᱚ ᱛᱮᱦᱮᱧ ᱥᱟᱠᱟᱢ ᱫᱟᱨᱮ ᱨᱮ ᱯᱟᱹᱸᱰᱩ ᱞᱮᱱᱠᱷᱟᱱ ᱫᱚ ᱧᱩᱨᱩᱜ ᱜᱮᱭᱟ, ᱢᱮᱱᱠᱷᱟᱱ ᱟᱹᱠᱷᱤᱨ ᱛᱮ ᱱᱟᱣᱟᱱᱟᱜ ᱥᱟᱜᱮᱱᱚᱜᱼᱟ, ᱚᱱᱟᱜᱮ ᱟᱯᱮ ᱯᱮ ᱥᱟᱜᱮᱱᱚᱜ ᱦᱚᱲ ᱠᱟᱱᱟ᱾ ᱚᱱᱟ ᱤᱭᱟᱹᱛᱮ ᱟᱯᱮ ᱵᱤᱴᱤ ᱛᱟᱠᱚ, ᱵᱮᱴᱟ ᱛᱟᱠᱚ, ᱥᱤᱧ ᱪᱟᱸᱫᱚ ᱨᱟᱠᱟᱵ ᱠᱟᱱ ᱞᱮᱠᱟ ᱛᱮᱦᱮᱧ ᱯᱮ ᱨᱟᱠᱟᱵ ᱠᱟᱱᱟ ᱟᱨ ᱟᱹᱭ ᱟᱸᱰᱚᱝ ᱡᱤᱱᱫᱜᱤ ᱢᱮᱱᱟᱜ ᱛᱟᱯᱮᱭᱟ᱾ ᱟᱞᱮ ᱫᱚ ᱛᱟᱨᱟᱥᱤᱧ ᱞᱮᱠᱟ ᱱᱤᱞᱟᱹ ᱦᱟᱹᱥᱩᱨᱚᱜ ᱠᱟᱱᱟ, ᱵᱮᱨᱮ ᱦᱟᱹᱥᱩᱨᱚᱜ ᱨᱮᱫᱚ ᱫᱟᱲᱮ ᱵᱟᱝ ᱛᱟᱦᱮᱱᱟ᱾ ᱮᱠᱮᱱ ᱛᱟᱨᱟ ᱛᱤᱠᱤᱱ ᱠᱚ ᱩᱱᱨᱮ ᱩᱱᱤ ᱪᱟᱸᱫᱚ ᱜᱮ ᱪᱮᱫ ᱞᱮᱠᱟᱭᱮ ᱵᱮᱨᱮᱫ ᱨᱟᱠᱟᱵᱟᱭ, ᱩᱱᱨᱮ ᱪᱮᱫ ᱞᱮᱠᱟ ᱵᱩᱡᱷᱟᱹᱜᱼᱟ, ᱛᱤᱠᱤᱱ ᱨᱮ ᱪᱮᱫ ᱞᱮᱠᱟ ᱥᱤᱛᱩᱝᱚᱜᱼᱟ, ᱟᱨ ᱟᱹᱭᱩᱵ ᱦᱟᱹᱥᱩᱨᱚᱜ ᱜᱷᱟᱹᱲᱤᱡ ᱫᱚ ᱩᱱᱤᱭᱟᱜ ᱨᱟᱛ ᱛᱮ ᱦᱚᱲ ᱫᱚ ᱪᱟᱛᱚᱢ ᱥᱮ ᱫᱟᱨᱮ ᱵᱩᱴᱟᱹ ᱠᱚ ᱩᱢᱩᱞᱚᱜ ᱠᱟᱱ ᱛᱟᱦᱮᱱᱟ᱾ ᱩᱢᱩᱞᱚᱜᱼᱟ ᱵᱚᱱ ᱱᱤᱛ ᱦᱚᱸ, ᱢᱮᱱᱠᱷᱟᱱ ᱫᱚ ᱛᱟᱨᱟᱥᱤᱧ ᱞᱮᱱᱠᱷᱟᱱ ᱵᱮᱨᱮ ᱡᱷᱤᱠᱡᱷᱤᱠᱟᱹᱜ ᱠᱷᱟᱡ ᱵᱟᱝ ᱫᱚ ᱥᱤᱛᱩᱝ ᱵᱟᱝ ᱫᱚ ᱪᱮᱫ ᱠᱟᱱᱟ, ᱪᱮᱫᱟᱜ ᱡᱮ ᱫᱟᱲᱮ ᱫᱚ ᱪᱟᱵᱟᱜ ᱠᱟᱱᱟ ᱚᱱᱟ ᱩᱢᱩᱞ ᱫᱚ᱾ ᱚᱱᱟ ᱞᱮᱠᱟᱜᱮ ᱟᱞᱮ ᱱᱤᱛᱚᱜ ᱫᱚ ᱚᱱᱛᱤᱢ ᱛᱟᱨᱟᱥᱤᱧ ᱚᱠᱛᱮ ᱨᱮ ᱢᱮᱱᱟᱜ ᱞᱮᱭᱟ, ᱡᱷᱤᱠᱡᱷᱤᱠᱟᱹ ᱚᱠᱛᱮ ᱨᱮ ᱢᱮᱱᱟᱜ ᱞᱮᱭᱟ᱾ ᱚᱱᱟᱛᱮ ᱮᱠᱮᱱ ᱟᱞᱮ ᱰᱩᱵᱩᱡᱚᱜ ᱚᱠᱛᱮ ᱨᱮ ᱟᱯᱮ ᱡᱮᱢᱚᱱ ᱵᱮᱨ ᱠᱷᱚᱱ ᱯᱮ ᱨᱟᱠᱟᱵ ᱠᱟᱱ ᱞᱮᱠᱟ ᱞᱮ ᱧᱮᱞ ᱥᱟᱱᱟ ᱞᱮᱭᱟ, ᱚᱱᱠᱟ ᱧᱮᱧᱮᱞ ᱛᱩᱞᱩᱡ ᱡᱮᱢᱚᱱ ᱟᱞᱮ ᱫᱚ ᱫᱷᱟᱹᱨᱛᱤ ᱠᱚᱞᱮ ᱫᱟᱱᱟᱝᱚᱜ ᱢᱟ, ᱚᱱᱟ ᱟᱞᱮᱭᱟᱜ ᱟᱥ ᱠᱩᱥᱤ ᱢᱮᱱᱟᱜ ᱛᱟᱞᱮᱭᱟ, ᱨᱟᱹᱥᱠᱟᱹ ᱢᱮᱱᱟᱜ ᱛᱟᱞᱮᱭᱟ, ᱱᱚᱣᱟ ᱠᱚᱭᱚᱜ ᱦᱚᱨ ᱨᱮ ᱟᱯᱮ ᱛᱟᱞᱟᱨᱮ ᱢᱮᱱᱟᱜ ᱛᱟᱞᱮᱭᱟ᱾ ᱚᱱᱟᱛᱮ ᱢᱟ ᱟᱨ ᱪᱮᱫ ᱵᱟᱹᱲᱛᱤ ᱫᱚ ᱵᱟᱹᱧ ᱢᱮᱱᱮᱫ ᱠᱟᱱᱟ, ᱪᱮᱫᱟᱜ ᱡᱮ ᱥᱟᱱᱟᱢ ᱱᱚᱜᱼᱚ ᱱᱚᱝᱠᱟ ᱮᱱᱟᱨᱮ ᱠᱟᱛᱷᱟ ᱥᱚᱫᱚᱨ ᱮᱱᱟ᱾ ᱢᱟ ᱱᱚᱣᱟ ᱛᱤᱨᱞᱟᱹ ᱵᱟᱹᱭᱥᱤ ᱚᱠᱟ ᱞᱮᱠᱟᱛᱮ ᱯᱮ ᱞᱟᱦᱟᱭᱟ, ᱱᱚᱣᱟ ᱞᱟᱹᱜᱤᱫ ᱛᱮ ᱮᱠᱫᱚᱢ ᱛᱟᱨᱮᱱ ᱛᱟᱨᱮᱱ ᱵᱚᱭᱦᱟ ᱢᱤᱥᱤ ᱟᱯᱮ ᱛᱤᱭᱳᱜᱚᱜ ᱯᱮ, ᱛᱤ ᱛᱤ ᱥᱟᱵᱚᱜ ᱯᱮ, ᱟᱨ ᱥᱟᱶᱛᱮ ᱢᱩᱡ ᱞᱮᱠᱟ ᱥᱩᱱᱩᱢ ᱢᱩᱡ ᱞᱮᱠᱟ ᱢᱤᱫᱴᱮᱡ ᱥᱩᱱᱩᱢ ᱢᱩᱡ ᱮ ᱟᱹᱭᱩᱨ ᱠᱚᱣᱟ, ᱛᱚᱵᱮ ᱠᱷᱟᱱ ᱚᱱᱟᱨᱮ ᱦᱟᱡᱟᱨᱚ ᱞᱟᱠᱷ ᱜᱚᱴᱮᱡ ᱢᱩᱡ ᱠᱚ ᱛᱤᱭᱳᱜᱚᱜ ᱠᱟᱱᱟ, ᱩᱱᱠᱩ ᱦᱚᱲ ᱵᱟᱠᱚ ᱧᱮᱞ ᱟᱠᱟᱫ᱾ ᱢᱮᱱᱠᱷᱟᱱ ᱡᱟᱦᱟᱸ ᱠᱚ ᱛᱟᱲᱟᱢ ᱠᱚ ᱮᱦᱚᱵᱟ, ᱢᱤᱫᱴᱮᱡ ᱮᱦᱚᱵ ᱠᱮᱫᱟ, ᱫᱚᱥᱟᱨ ᱛᱮᱦᱚᱸ ᱛᱟᱲᱟᱢ ᱛᱟᱲᱟᱢ ᱛᱮ ᱚᱱᱟ ᱨᱳᱰ ᱫᱚ ᱨᱳᱰ ᱠᱚ ᱵᱮᱱᱟᱣ ᱩᱛᱟᱹᱨ ᱫᱟ, ᱦᱚᱨ ᱵᱮᱱᱟᱣ ᱩᱛᱟᱹᱨᱚᱜ ᱠᱟᱱ ᱜᱮᱭᱟ, ᱟᱨ ᱚᱱᱟ ᱦᱚᱨ ᱛᱮ ᱛᱤᱱᱟᱹᱜ ᱪᱚᱝ ᱠᱚ ᱛᱟᱲᱟᱢᱮᱫ ᱠᱟᱱᱟ᱾ ᱚᱱᱟ ᱛᱮᱜᱮ ᱛᱮᱦᱮᱧ ᱦᱚᱸ ᱟᱯᱮ ᱦᱚᱸ ᱚᱱᱠᱟ ᱜᱮ ᱡᱩᱢᱤᱫᱚᱜ ᱯᱮ, ᱱᱚᱝᱠᱟ ᱵᱟᱡᱟᱨ ᱛᱟᱞᱟ ᱨᱮᱱ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ, ᱟᱨ ᱥᱟᱶᱛᱮ ᱱᱩᱠᱩ ᱱᱚᱣᱟ ᱢᱤᱫᱴᱮᱡ ᱵᱟᱹᱭᱥᱤ ᱵᱩᱴᱟᱹ ᱨᱮ ᱱᱚᱣᱟ ᱫᱚ ᱧᱮᱞᱮᱫ ᱯᱮᱭᱟ, ᱡᱮᱞᱮᱠᱟ ᱜᱮ ᱱᱤᱛᱚᱜ ᱱᱟᱦᱟᱜ ᱨᱮᱱ ᱠᱩᱲᱤ ᱜᱤᱫᱽᱨᱟᱹ ᱦᱚᱸ ᱢᱮᱱᱟᱜ ᱯᱮᱭᱟ, ᱱᱚᱝᱠᱟ ᱜᱤᱫᱟᱹᱨ ᱯᱤᱫᱟᱹᱨ ᱢᱮᱱᱟᱜ ᱯᱮᱭᱟ, ᱟᱨ ᱟᱯᱮ ᱨᱮᱱ ᱜᱚ ᱵᱟᱵᱟ ᱦᱚᱸ ᱢᱮᱱᱟᱜ ᱠᱚᱣᱟ᱾ ᱟᱫᱚ ᱱᱚᱣᱟ ᱠᱚ ᱱᱤᱛᱚᱜ ᱫᱚ ᱟᱞᱚᱯᱮ ᱢᱮᱱᱟ ᱢᱮᱱᱛᱮ ᱮᱠᱮᱱ ᱱᱩᱠᱩ ᱠᱟᱹᱴᱤᱡ ᱜᱤᱫᱽᱨᱟᱹ ᱠᱚᱣᱟᱜ ᱚᱱᱟ ᱫᱚ ᱵᱟᱝ ᱠᱟᱱᱟ᱾ ᱱᱚᱣᱟ ᱨᱮᱢᱟ ᱟᱯᱮ ᱜᱚᱜᱚ ᱛᱟᱠᱚ ᱦᱚᱸ ᱢᱮᱱᱟᱜ ᱯᱮᱭᱟ, ᱢᱟᱨᱟᱝ ᱫᱤᱫᱤ ᱛᱟᱠᱚ ᱢᱮᱱᱟᱜ ᱯᱮᱭᱟ, ᱩᱱᱠᱩ ᱦᱚᱸ ᱵᱤᱴᱤ ᱛᱟᱠᱚ ᱢᱮᱱᱟᱜ ᱯᱮᱭᱟ᱾ ᱱᱚᱝᱠᱟ ᱡᱤᱞᱟ ᱞᱮᱵᱮᱞ ᱨᱮ ᱢᱤᱫ ᱡᱤᱞᱟ ᱨᱮ ᱵᱟᱥᱟᱣ ᱟᱠᱟᱱ ᱡᱩᱣᱟᱹᱱ ᱡᱩᱣᱟᱹᱱᱤ ᱠᱚ ᱢᱟᱹᱦᱱᱟᱹ ᱨᱮ ᱢᱤᱫ ᱫᱚᱢ, 2 ᱢᱟᱹᱦᱱᱟᱹ ᱨᱮ ᱢᱤᱫ ᱫᱚᱢ, ᱪᱟᱦᱮ 3 ᱢᱟᱹᱦᱱᱟᱹ ᱨᱮ ᱢᱤᱫ ᱫᱚᱢ, ᱱᱚᱝᱠᱟᱱ ᱢᱤᱫᱴᱮᱡ ᱫᱩᱲᱩᱵ ᱫᱚᱦᱚᱭ ᱯᱮ᱾ ᱟᱨ ᱫᱩᱲᱩᱵ ᱫᱚᱦᱚ ᱠᱟᱛᱮ ᱚᱸᱰᱮ ᱡᱤᱞᱟ ᱛᱟᱞᱟᱨᱮ ᱪᱮᱫ ᱞᱮᱠᱟᱱ ᱥᱛᱷᱤᱛᱤ ᱦᱤᱡᱩᱜ ᱠᱟᱱᱟ, ᱚᱱᱟ ᱞᱟᱹᱯᱟᱹᱭ ᱯᱮ᱾ ᱱᱤᱛᱚᱜ ᱧᱮᱞ ᱟᱹᱜᱩ ᱟᱠᱟᱱ ᱜᱮᱭᱟ, ᱱᱤᱛᱚᱜ ᱧᱮᱞᱚᱜ ᱠᱟᱱᱟ ᱥᱟᱱᱛᱟᱲ ᱯᱟᱨᱜᱟᱱᱟ ᱨᱮ ᱱᱩᱭ ᱨᱩᱯᱟ ᱛᱤᱨᱠᱤᱭᱟᱜ ᱱᱚᱝᱠᱟᱱ ᱱᱚᱝᱠᱟᱱ ᱫᱟᱨᱚᱜᱟᱭ ᱛᱟᱦᱮᱸ ᱠᱟᱱᱟ, ᱟᱡ ᱜᱚ ᱵᱟᱵᱟ ᱪᱮᱫ ᱞᱮᱠᱟ ᱠᱤᱱ ᱠᱩᱠᱢᱩ ᱞᱮᱫᱟ, ᱤᱧ ᱨᱮᱱ ᱦᱚᱯᱚᱱ ᱮᱨᱟ ᱫᱚ ᱱᱚᱝᱠᱟ IA BA MA ᱯᱟᱥ ᱠᱮᱫᱟ, ᱛᱮᱦᱮᱧ ᱫᱚ ᱱᱚᱝᱠᱟ ᱟᱨᱟᱜ ᱫᱷᱩᱲᱤ ᱨᱮ ᱧᱟᱢ ᱠᱮᱫᱟ ᱥᱤᱨᱯᱟ, ᱟᱨ ᱛᱮᱦᱮᱧ ᱫᱚ ᱠᱤᱱ ᱠᱩᱠᱢᱩ ᱞᱮᱫᱟ, ᱤᱧ ᱨᱮᱱ ᱨᱩᱯᱟ ᱛᱤᱨᱠᱤ ᱵᱤᱴᱤ ᱫᱚ ᱛᱮᱦᱮᱧ ᱫᱚ ᱟᱯᱱᱟᱨᱟᱜ ᱟᱹᱫᱤᱵᱟᱹᱥᱤ ᱥᱮ ᱢᱟᱱᱣᱟ ᱥᱚᱢᱟᱡᱽ ᱞᱟᱹᱜᱤᱫ ᱛᱮ ᱢᱤᱫ ᱫᱤᱱ ᱩᱫᱩᱜ ᱰᱟᱦᱟᱨᱮ ᱦᱩᱭᱩᱜᱼᱟ, ᱢᱤᱫ ᱫᱤᱱ ᱡᱟᱦᱟᱱᱟᱜ ᱥᱟᱶᱛᱟ ᱛᱟᱞᱟᱨᱮ ᱥᱩᱥᱟᱹᱨᱮ ᱟᱹᱜᱩᱭᱟ᱾ ᱱᱚᱝᱠᱟᱱ ᱠᱩᱠᱢᱩ ᱩᱱᱠᱤᱱ ᱜᱚ ᱛᱟᱹᱠᱤᱱᱟᱜ, ᱵᱟᱵᱟ ᱛᱟᱹᱠᱤᱱᱟᱜ, ᱵᱚᱭᱦᱟ ᱠᱚᱣᱟᱜ ᱫᱚ ᱥᱟᱱᱟᱢ ᱚᱸᱰᱮ ᱜᱮ ᱜᱟᱰᱟ ᱫᱟᱜ ᱨᱮ ᱰᱩᱵᱩᱡ ᱪᱟᱵᱟᱭᱮᱱᱟ᱾ ᱱᱤᱛ ᱦᱚᱸ ᱢᱮᱫ ᱫᱟᱜ ᱫᱚ ᱵᱟᱝ ᱟᱸᱡᱮᱫ ᱟᱠᱟᱱ ᱛᱟᱹᱠᱤᱱᱟ, ᱟᱨ ᱵᱚᱭᱦᱟ ᱠᱚ ᱚᱱᱠᱟ ᱫᱟᱜ ᱫᱚ ᱡᱚᱨᱚᱜ ᱛᱮᱜᱮ ᱢᱮᱱᱟᱜ ᱜᱮᱭᱟ᱾ ᱩᱱᱤᱭᱟᱜ ᱠᱩᱠᱢᱩ ᱦᱚᱸ ᱪᱟᱵᱟᱭᱮᱱᱟ᱾ ᱚᱱᱟᱨᱮ ᱪᱮᱫ ᱠᱚ ᱪᱤᱠᱟᱹ ᱞᱮᱫᱟ ᱥᱚᱨᱠᱟᱨ ᱫᱚ? ᱮᱠᱮᱱ ᱩᱱᱤ ᱨᱩᱯᱟ ᱛᱤᱨᱠᱤ ᱫᱚ ᱵᱟᱝ ᱠᱟᱱᱟ, ᱩᱱᱤ ᱞᱮᱠᱟ ᱛᱤᱱᱟᱹᱜ ᱛᱤᱱᱟᱹᱜ ᱛᱤᱨᱞᱟᱹ ᱱᱚᱝᱠᱟ ᱠᱚ ᱠᱩᱴᱟᱹᱢ ᱜᱚᱡ ᱟᱠᱟᱫ ᱠᱚᱣᱟ, ᱟᱭᱢᱟ ᱞᱮᱠᱟᱱ ᱥᱳᱥᱚᱱ ᱚᱛᱛᱟᱪᱟᱨ ᱠᱟᱛᱮ᱾ ᱱᱤᱛ ᱦᱟᱹᱵᱤᱡ ᱥᱟᱦᱮᱵᱽᱜᱚᱸᱡᱽ ᱨᱮ ᱧᱮᱞᱚᱜ ᱠᱟᱱᱟ, 44 ᱜᱚᱴᱮᱡ ᱠᱚ ᱴᱩᱠᱨᱟᱹ ᱠᱮᱫ ᱠᱚᱣᱟ᱾ ᱚᱠᱚᱭ ᱛᱟᱦᱮᱸ ᱠᱟᱱᱟ? ᱵᱟᱵᱟ ᱠᱚ ᱛᱟᱦᱮᱸ ᱠᱟᱱᱟ᱾ ᱞᱮᱠᱤᱱ ᱛᱤᱨᱞᱟᱹ ᱦᱚᱯᱚᱱ ᱪᱮᱫ ᱠᱚ ᱫᱳᱥ ᱵᱟᱲᱟ ᱞᱮᱫᱟ? ᱚᱱᱟ ᱤᱭᱟᱹᱛᱮ ᱟᱯᱮ ᱦᱚᱸ ᱵᱟᱧᱪᱟᱜ ᱯᱮ ᱟᱨ ᱦᱚᱲ ᱧᱮᱞ ᱠᱟᱛᱮ ᱛᱟᱲᱟᱢ ᱯᱮ᱾ ᱟᱯᱮ ᱛᱟᱞᱟ ᱨᱮ ᱠᱩᱪ ᱠᱷᱟᱢᱤᱭᱟ ᱢᱮᱱᱟᱜᱼᱟ, ᱛᱤᱨᱞᱟᱹ ᱠᱚ ᱛᱟᱞᱟ ᱨᱮᱦᱚᱸ᱾ ᱡᱟᱦᱟᱸ ᱨᱮᱠᱚ ᱪᱮᱬᱮ ᱠᱚ ᱡᱷᱟᱹᱞᱤᱜ ᱠᱟᱱᱟ, ᱩᱱᱠᱩ ᱫᱚ ᱪᱟᱨᱟ ᱠᱚ ᱧᱮᱞᱮᱫ ᱠᱟᱱᱟ, ᱚᱱᱟ ᱦᱚᱸ ᱟᱯᱮ ᱛᱷᱚᱲᱟ ᱜᱟᱱ ᱥᱤᱠᱷᱱᱟᱹᱛ ᱮᱢᱟ ᱯᱮ ᱠᱟᱱᱟ ᱟᱯᱮ ᱵᱤᱴᱤ ᱛᱟᱠᱚ ᱠᱚ᱾ ᱟᱞᱚᱯᱮ ᱢᱮᱱᱟ ᱢᱮᱱᱛᱮ ᱟᱞᱮ ᱠᱚᱞᱮᱡᱽ ᱥᱠᱩᱞ ᱞᱮ ᱯᱟᱲᱦᱟᱜ ᱠᱟᱱᱟ, ᱟᱞᱮ ᱢᱟᱨᱟᱝ ᱱᱤᱛᱚᱜ ᱱᱚᱣᱟ ᱯᱷᱩᱞᱳ ᱡᱷᱟᱱᱳ ᱴᱤᱢ ᱞᱮ ᱛᱮᱭᱟᱨ ᱟᱠᱟᱫ, ᱢᱮᱱᱠᱷᱟᱡ ᱠᱚ ᱢᱮᱱᱟ ᱡᱟᱦᱟᱸᱴᱟᱜ ᱥᱚᱢᱟᱡᱽ ᱡᱟᱦᱟᱸᱴᱟᱜ ᱮᱢ ᱞᱟᱦᱟᱭ ᱠᱷᱟᱱ ᱥᱟᱱᱟᱢ ᱠᱷᱚᱱ ᱞᱟᱦᱟ ᱨᱮ ᱟᱢ ᱥᱟᱯᱷᱟ ᱞᱟᱦᱟᱜ ᱢᱮ᱾ ᱱᱤᱛᱚᱜ ᱟᱯᱮ ᱛᱤᱨᱞᱟᱹ ᱦᱚᱯᱚᱱ ᱥᱮᱛᱟᱜ ᱟᱹᱭᱩᱵ ᱛᱷᱟᱹᱨᱤ ᱵᱟᱹᱴᱤ ᱯᱮ ᱢᱟᱸᱡᱟᱣ ᱮᱫᱟ, 10 ᱜᱚᱴᱮᱡ ᱛᱷᱟᱹᱨᱤ ᱢᱮᱱᱟᱜ ᱛᱟᱯᱮᱭᱟ, ᱟᱨ ᱢᱤᱫ ᱥᱮ ᱢᱤᱫ ᱰᱨᱟᱢ ᱫᱟᱜ, ᱢᱤᱫ ᱥᱮ ᱢᱤᱫ ᱵᱟᱹᱞᱴᱤ ᱫᱟᱜ᱾ ᱡᱟᱦᱟᱸᱭ ᱡᱩᱫᱤ ᱟᱯᱱᱟᱨ ᱛᱤ ᱥᱟᱯᱷᱟ ᱠᱟᱛᱮ ᱯᱮ ᱢᱟᱸᱡᱟᱣ ᱮᱫᱟ, ᱛᱚ ᱢᱤᱫ ᱵᱟᱹᱞᱴᱤ ᱨᱮ 10 ᱜᱚᱴᱮᱡ ᱛᱷᱟᱹᱨᱤ ᱯᱮ ᱥᱟᱯᱷᱟ ᱫᱟᱲᱮᱭᱟᱜ ᱜᱮᱭᱟ, ᱟᱨ ᱡᱟᱦᱟᱸᱭ ᱛᱤ ᱨᱮᱯᱮ ᱥᱟᱯᱷᱟᱭᱮᱫᱟ, ᱩᱱᱠᱩ ᱫᱚ ᱢᱤᱫ ᱰᱨᱟᱢ ᱫᱟᱜ ᱦᱚᱸ ᱫᱩᱞ ᱫᱩᱞ ᱛᱮᱯᱮ ᱫᱩᱞ ᱪᱟᱵᱟᱭᱟ, ᱢᱮᱱᱠᱷᱟᱱ ᱚᱱᱟ 10 ᱜᱚᱴᱮᱡ ᱛᱷᱟᱹᱨᱤ ᱫᱚ ᱵᱟᱯᱮ ᱥᱟᱯᱷᱟ ᱫᱟᱲᱮᱭᱟᱜᱼᱟ᱾ ᱚᱱᱟ ᱤᱭᱟᱹᱛᱮ ᱢᱮᱱᱮᱫ ᱠᱟᱱᱟ, ᱡᱟᱦᱟᱸᱭ ᱜᱮᱢ ᱛᱟᱲᱟᱢ ᱠᱷᱟᱡ ᱦᱚᱲ ᱧᱮᱞ ᱞᱟᱦᱟ ᱞᱮᱢ, ᱱᱚᱣᱟ ᱦᱚᱨ ᱫᱚ ᱚᱠᱟ ᱞᱮᱠᱟᱱᱟᱜ ᱠᱟᱱᱟ᱾ ᱚᱱᱟᱛᱮ ᱟᱯᱮ ᱦᱚᱨ ᱯᱮ ᱧᱮᱞ ᱟᱠᱟᱫ, ᱥᱳᱥᱚᱱ ᱠᱚᱪᱞᱚᱱ, ᱚᱱᱟ ᱢᱩᱠᱛᱤ ᱚᱠᱟ ᱞᱮᱠᱟᱛᱮ ᱚᱱᱟ ᱨᱮ ᱦᱩᱥ ᱯᱮ ᱟᱹᱜᱩᱭᱟ, ᱚᱱᱟ ᱯᱮ ᱦᱩᱫᱤᱥ ᱟᱠᱟᱫᱼᱟ᱾ ᱚᱱᱟᱛᱮ ᱟᱯᱮ ᱠᱷᱚᱡ ᱢᱮᱱᱟ ᱢᱟᱲᱟᱝ ᱨᱮ ᱱᱚᱣᱟ ᱥᱟᱶᱛᱟ ᱥᱩᱥᱟᱹᱨ ᱫᱚ ᱢᱟᱢᱩᱞᱤ ᱠᱟᱛᱷᱟ ᱵᱟᱝ ᱠᱟᱱᱟ᱾ ᱨᱮᱸᱜᱮᱡ ᱦᱚᱸ ᱥᱟᱦᱟᱣ ᱦᱩᱭᱩᱜᱼᱟ, ᱠᱚᱥᱴᱚ ᱥᱟᱦᱟᱣ ᱦᱩᱭᱩᱜᱼᱟ, ᱵᱟᱨ ᱠᱟᱛᱷᱟ ᱟᱸᱡᱚᱢ ᱦᱩᱭᱩᱜᱼᱟ, ᱵᱟᱨ ᱴᱟᱠᱟ ᱠᱷᱚᱨᱪᱟ ᱦᱩᱭᱩᱜ ᱜᱮᱭᱟ, ᱟᱭᱢᱟ ᱞᱮᱠᱟ ᱥᱳᱥᱚᱱ ᱢᱮᱱᱟᱜᱼᱟ᱾ ᱚᱱᱟ ᱤᱭᱟᱹᱛᱮ ᱚᱱᱟ ᱠᱚ ᱠᱷᱚᱡ ᱟᱯᱮ ᱛᱷᱚᱲᱟ ᱜᱟᱱ ᱥᱟᱦᱟᱲᱚᱜ ᱯᱮ, ᱡᱮ ᱵᱟᱝ ᱚᱱᱟ ᱠᱚᱥᱴᱚ ᱠᱟᱴᱟᱣ ᱯᱮ, ᱛᱚᱵᱮ ᱟᱹᱱᱤᱡ ᱜᱮ ᱡᱟᱦᱟᱱᱟᱜ ᱯᱮ ᱪᱮᱠᱟᱭᱟ᱾ ᱚᱱᱟ ᱤᱭᱟᱹᱛᱮ ᱥᱟᱱᱟᱢ ᱠᱷᱚᱱ ᱞᱟᱦᱟ ᱫᱚ ᱚᱱᱟ ᱛᱤ ᱡᱟᱸᱜᱟ ᱟᱹᱨᱩᱵ ᱥᱟᱯᱷᱟ ᱛᱷᱟᱹᱨᱤ ᱵᱟᱹᱴᱤ ᱨᱮ ᱩᱫᱟᱦᱚᱨᱚᱱ ᱫᱚ ᱟᱯᱮ ᱫᱚᱦᱚᱭ ᱯᱮ᱾ ᱛᱮᱦᱮᱧ ᱡᱟᱦᱟᱸ ᱛᱟᱞᱟ ᱯᱮ ᱧᱮᱞᱮᱫ ᱠᱟᱱᱟ, ᱛᱤᱨᱞᱟᱹ ᱠᱚᱦᱚᱸ ᱟᱹᱰᱤ ᱢᱟᱨᱟᱝ ᱫᱳᱥ ᱢᱮᱱᱟᱜᱼᱟ, ᱡᱩᱣᱟᱹᱱ ᱠᱚᱦᱚᱸ ᱫᱳᱥ ᱢᱮᱱᱟᱜᱼᱟ᱾ ᱛᱮᱦᱮᱧ ᱡᱟᱦᱟᱸ ᱨᱮ ᱡᱟᱛᱨᱟ ᱰᱨᱟᱢᱟ ᱦᱩᱭᱩᱜ ᱠᱟᱱᱟ, ᱚᱱᱠᱟᱱ ᱛᱟᱞᱟᱨᱮ ᱟᱹᱠᱷᱤᱨ ᱚᱸᱰᱮ ᱫᱚ ᱪᱮᱫ ᱠᱟᱱᱟ? ᱪᱟᱨᱟ ᱪᱟᱞᱟᱜ ᱠᱟᱱᱟ, ᱪᱟᱨᱟ ᱨᱮ ᱦᱟᱺᱰᱤ ᱠᱟᱱ, ᱯᱟᱹᱣᱨᱟᱹ ᱠᱟᱱ, ᱮᱢᱟᱱ ᱠᱟᱱ, ᱟᱭᱢᱟ ᱞᱮᱠᱟ ᱪᱟᱨᱟ ᱦᱩᱭᱩᱜ ᱠᱟᱱᱟ᱾ ᱚᱱᱟ ᱪᱟᱨᱟ ᱨᱮ, ᱪᱟᱨᱟ ᱧᱮᱞ ᱠᱟᱛᱮ, ᱪᱟᱨᱟ ᱫᱚ ᱟᱞᱚᱢ ᱧᱮᱞᱟ, ᱯᱷᱟᱹᱥᱤ ᱦᱚᱸ ᱫᱤᱥᱟᱹᱭ ᱢᱮ᱾ ᱚᱱᱟᱛᱮ ᱠᱚᱲᱟ ᱦᱚᱸ ᱪᱟᱨᱟᱜ ᱠᱟᱱᱟ ᱠᱚ, ᱪᱟᱨᱟᱜ ᱠᱟᱱᱟ ᱠᱚ ᱚᱠᱚᱭ ᱞᱮᱠᱟᱛᱮ, ᱠᱩᱲᱤ ᱜᱤᱫᱽᱨᱟᱹ ᱦᱚᱸᱠᱚ ᱪᱟᱨᱟᱜ ᱠᱟᱱᱟ, ᱟᱵᱚᱨᱮᱱ ᱠᱚᱜᱮ ᱥᱟᱱᱟᱢ ᱜᱮ᱾ ᱚᱱᱟᱛᱮ ᱥᱟᱱᱟᱢ ᱠᱷᱚᱱ ᱞᱟᱦᱟᱨᱮ ᱱᱚᱣᱟ ᱠᱷᱚᱱ ᱟᱯᱮ ᱵᱟᱧᱪᱟᱣ ᱛᱟᱦᱮᱱ ᱯᱮ᱾ ᱤᱧ ᱡᱮᱢᱚᱱ ᱡᱟᱦᱟᱱᱟᱜ ᱪᱟᱞᱟᱣ ᱤᱧ ᱢᱮᱱᱮᱫ ᱠᱟᱱ ᱠᱷᱟᱡ, ᱤᱧ ᱯᱟᱹᱦᱞᱮ ᱤᱧᱟᱹᱜ ᱟᱯᱱᱟᱨ ᱵᱟᱱᱟᱨ ᱡᱟᱸᱜᱟ ᱛᱮ ᱠᱮᱴᱮᱡ ᱤᱧ ᱛᱤᱸᱜᱩᱱ ᱢᱟ, ᱟᱨ ᱤᱧ ᱨᱮ ᱟᱞᱚ ᱡᱟᱦᱟᱱᱟᱜ ᱟᱜᱮ ᱯᱤᱪᱷᱮ ᱫᱟᱜᱽ ᱫᱷᱟᱵᱟ ᱟᱞᱚ ᱛᱟᱦᱮᱱᱚᱜ ᱢᱟ᱾ ᱟᱨ ᱡᱩᱫᱤ ᱱᱚᱝᱠᱟ ᱜᱮ ᱫᱟᱜᱽ ᱫᱷᱟᱵᱟ ᱠᱚᱨᱮ ᱛᱟᱦᱮᱱᱟ, ᱛᱚᱵᱮ ᱚᱱᱟ ᱥᱚᱢᱟᱡᱽ ᱫᱚ ᱱᱚᱝᱠᱟ ᱯᱮ ᱵᱚᱰᱮ ᱩᱛᱟᱹᱨ ᱜᱮᱭᱟ᱾ ᱢᱮᱱᱟ ᱠᱚ ᱱᱤᱛᱚᱜ ᱡᱟᱦᱟᱸᱭ ᱫᱚ ᱚᱡᱷᱟ ᱠᱟᱹᱢᱨᱩ ᱵᱚᱱ ᱵᱟᱰᱟᱭᱟ, ᱩᱱᱠᱩ ᱫᱚ ᱡᱟᱦᱟᱸ ᱨᱮᱠᱚ ᱵᱤᱲᱠᱤ ᱜᱚᱫᱚᱜᱼᱟ, ᱪᱟᱞᱟᱣ ᱜᱚᱫᱚᱜ ᱠᱚ ᱚᱡᱷᱟ ᱴᱷᱮᱡ, ᱚᱸᱰᱮ 100 ᱡᱟᱝ ᱛᱩᱲᱤ ᱠᱚ ᱪᱟᱞᱟᱣ ᱤᱫᱤᱭᱟᱠᱚ᱾ ᱟᱫᱚ 100 ᱡᱟᱝ ᱡᱮᱨᱮᱫ ᱠᱟᱛᱮ ᱚᱱᱠᱟ ᱠᱚ ᱫᱷᱩᱯ ᱫᱷᱩᱢᱟᱹᱱ ᱞᱮᱠᱷᱟᱱ ᱵᱚᱸᱜᱟ ᱠᱚ ᱫᱟᱹᱲᱟ᱾ ᱢᱮᱱᱠᱷᱟᱱ ᱱᱤᱱᱟᱹᱜ ᱵᱟᱰᱟᱭ ᱢᱟ, ᱡᱩᱫᱤ ᱚᱱᱟ ᱫᱷᱩᱯ ᱫᱷᱩᱢᱟᱹᱱ ᱨᱮᱜᱮ ᱛᱩᱲᱤ 100 ᱡᱟᱝ ᱨᱮᱜᱮ ᱵᱚᱸᱜᱟ ᱢᱮᱱᱟᱭ ᱠᱷᱟᱱ, ᱛᱚᱵᱮ ᱚᱠᱚᱭ ᱫᱟᱹᱲᱟ? ᱚᱱᱟ ᱤᱭᱟᱹᱛᱮ ᱟᱯᱮ ᱦᱚᱸ ᱢᱤᱫᱴᱮᱱ ᱟᱹᱰᱤ ᱢᱟᱨᱟᱝ ᱩᱫᱟᱦᱚᱨᱚᱱ ᱠᱟᱱᱟ᱾ ᱟᱯᱮᱭᱟᱜ ᱢᱚᱱᱮ ᱡᱤᱣᱤ, ᱚᱱᱛᱚᱨ ᱡᱤᱣᱤ ᱱᱚᱝᱠᱟ ᱥᱟᱯᱷᱟᱜ ᱯᱮ, ᱟᱨ ᱛᱚᱵᱮ ᱠᱷᱟᱱ ᱟᱯᱮᱭᱟᱜ ᱡᱮ ᱠᱩᱠᱢᱩ ᱢᱮᱱᱟᱜᱼᱟ, ᱚᱱᱟ ᱮᱠᱮᱱ ᱚᱛ ᱠᱷᱚᱱ ᱞᱟᱹᱭ ᱠᱟᱛᱮ ᱥᱮᱨᱢᱟ ᱦᱟᱹᱵᱤᱡ ᱯᱮ ᱥᱮᱯᱮᱧ ᱛᱤᱭᱳᱜ ᱫᱟᱲᱮᱭᱟᱜᱼᱟ᱾ ᱟᱨ ᱜᱟᱯᱟ ᱦᱤᱞᱳᱜ ᱟᱯᱮ ᱦᱚᱸ ᱟᱯᱱᱟᱨ ᱨᱮᱱ ᱛᱟᱭᱱᱚᱢ ᱫᱟᱨᱟᱢ ᱠᱚ ᱚᱱᱠᱟᱱᱟᱜ ᱦᱚᱨ ᱯᱮ ᱩᱫᱩᱜ ᱟᱠᱚᱣᱟ᱾ ᱚᱱᱟᱛᱮ ᱟᱯᱮ ᱥᱟᱱᱟᱢ ᱠᱚ ᱵᱟᱦᱨᱮ ᱨᱮ ᱥᱟᱯᱷᱟᱜ ᱯᱮ᱾ ᱟᱨ ᱱᱚᱝᱠᱟ ᱜᱮ ᱢᱩᱨᱩ ᱯᱟᱹᱨᱥᱤ ᱠᱷᱚᱱ ᱵᱷᱟᱜᱮ ᱠᱟᱛᱷᱟ ᱥᱚᱵ ᱟᱸᱡᱚᱢ ᱯᱮ ᱟᱨ ᱧᱮᱞ ᱯᱮ, ᱛᱟᱲᱟᱢ ᱯᱮ᱾ ᱱᱤᱥᱪᱤᱛ ᱜᱮᱭᱟ ᱟᱯᱮ ᱱᱚᱣᱟ ᱢᱤᱫ ᱵᱚᱪᱷᱚᱨ ᱨᱮ ᱱᱚᱰᱮ ᱨᱮᱱ ᱡᱩᱣᱟᱹᱱ ᱠᱚᱲᱟ ᱠᱚ ᱢᱤᱫ ᱫᱤᱱ ᱦᱚᱸ ᱛᱷᱚᱲᱟ ᱜᱟᱱ ᱫᱚ ᱱᱟᱥᱮᱱᱟᱜ ᱫᱤᱥᱟᱹᱣᱟᱜ ᱯᱮ ᱛᱟᱦᱮᱱ ᱜᱮᱭᱟ᱾ ᱟᱨ ᱦᱟᱨ ᱫᱤᱱ ᱞᱮ ᱫᱤᱥᱟᱹ ᱤᱫᱤᱭᱮᱫ ᱯᱮᱭᱟ, ᱟᱯᱮ ᱫᱚ ᱮᱠᱫᱚᱢ ᱢᱤᱫᱴᱮᱡ ᱥᱩᱭ ᱟᱨ ᱥᱩᱛᱟᱹᱢ ᱨᱮ ᱛᱤᱱᱟᱹᱜ ᱡᱮᱞᱮᱧ, ᱢᱤᱫᱴᱮᱡ ᱥᱩᱭ ᱫᱚ ᱱᱤᱱ ᱢᱟᱨᱟᱝ ᱢᱮᱱᱟᱜᱼᱟ, ᱥᱩᱛᱟᱹᱢ ᱫᱚ ᱠᱚᱭᱮᱠ ᱡᱮᱞᱮᱧ ᱢᱮᱱᱟᱜᱼᱟ, ᱠᱚᱭᱮᱠ ᱠᱤᱞᱳᱢᱤᱴᱟᱨ ᱡᱮᱞᱮᱧ ᱥᱩᱛᱟᱹᱢ ᱢᱮᱱᱟᱜᱼᱟ, ᱢᱮᱱᱠᱷᱟᱱ ᱚᱱᱟ ᱥᱩᱭ ᱥᱩᱛᱟᱹᱢ ᱨᱮ ᱵᱚᱞᱚ ᱞᱮᱱᱠᱷᱟᱱ ᱡᱟᱦᱟᱸ ᱞᱮᱠᱟ ᱜᱮ ᱡᱚ ᱞᱮᱠᱟ ᱜᱮ ᱦᱚᱨ ᱫᱚ ᱤᱱᱟᱹ ᱠᱟᱱᱟ, ᱚᱱᱠᱟ ᱜᱮ ᱢᱤᱫᱴᱮᱡ ᱥᱩᱭ ᱥᱩᱛᱟᱹᱢ ᱨᱮ ᱜᱟᱹᱛᱷᱱᱤᱜ ᱯᱮ᱾ ᱟᱨ ᱵᱟᱦᱟ ᱛᱮᱦᱮᱧ ᱢᱮᱱᱟᱜᱼᱟ, ᱦᱟᱡᱟᱨ ᱜᱚᱴᱮᱡ ᱵᱟᱦᱟ ᱢᱮᱱᱟᱜᱼᱟ, ᱧᱮᱞᱚᱜ ᱠᱟᱱᱟ ᱵᱟᱜᱽᱣᱟᱱ ᱨᱮ ᱢᱚᱡᱽ ᱜᱮ ᱧᱮᱞᱚᱜ ᱠᱟᱱᱟ, ᱢᱮᱱᱠᱷᱟᱱ ᱚᱱᱟ ᱵᱟᱦᱟ ᱵᱟᱜᱽᱣᱟᱱ ᱫᱚ ᱵᱟᱦᱟ ᱵᱟᱜᱽᱣᱟᱱ ᱛᱮ ᱥᱚᱵᱷᱟᱣ ᱟᱠᱟᱱᱟ, ᱢᱮᱱᱠᱷᱟᱱ ᱚᱱᱟ ᱵᱟᱦᱟ ᱜᱮ ᱢᱤᱫᱴᱮᱡ ᱚᱱᱟ ᱢᱟᱞᱟ ᱯᱮ ᱵᱮᱱᱟᱣ ᱞᱮᱠᱷᱟᱱ ᱥᱩᱛᱟᱹᱢ ᱨᱮ ᱜᱟᱞᱟᱝ ᱠᱟᱛᱮ, ᱛᱚᱵᱮ ᱠᱷᱟᱱ ᱫᱚ ᱢᱤᱫᱴᱮᱱ ᱢᱟᱨᱟᱝ ᱢᱟᱨᱟᱝ ᱢᱟᱱᱚᱛᱟᱱ ᱠᱚ ᱛᱮᱦᱮᱧ ᱱᱤᱛᱚᱜ ᱱᱚᱛᱮ ᱢᱟᱱᱚᱛ ᱠᱮᱫ ᱠᱤᱱᱟᱹ ᱯᱷᱩᱞᱳ ᱡᱷᱟᱱᱚ, ᱡᱟᱦᱟᱸ ᱫᱚ ᱛᱮᱦᱮᱧ ᱵᱟᱹᱱᱩᱜ ᱠᱤᱱᱟᱹ, ᱦᱟᱥᱟ ᱨᱮ ᱩᱱᱠᱤᱱᱟᱜ ᱡᱟᱝ ᱜᱟᱞᱟᱣᱱᱟ, ᱦᱚᱲᱢᱚ ᱜᱟᱞᱟᱣᱱᱟ, ᱡᱟᱝ ᱦᱚᱸ ᱜᱟᱞᱟᱣᱱᱟ, ᱢᱮᱱᱠᱷᱟᱱ ᱛᱮᱦᱮᱧ ᱪᱮᱫᱟᱜ ᱠᱤᱱ ᱩᱭᱦᱟᱹᱨᱚᱜ ᱠᱟᱱᱟ, ᱪᱮᱫᱟᱜ ᱦᱟᱯᱲᱟᱢ ᱠᱚ ᱩᱭᱦᱟᱹᱨᱚᱜ ᱠᱟᱱᱟ ᱠᱚ? ᱚᱱᱟᱛᱮ ᱩᱱᱠᱤᱱ ᱵᱟᱦᱟ ᱢᱟᱞᱟ ᱛᱮ ᱛᱮᱦᱮᱧ ᱯᱮ ᱟᱨᱟᱣᱟᱜ ᱠᱤᱱᱟᱹ, ᱡᱚᱛᱚ ᱦᱚᱲ ᱠᱚᱛᱮ ᱵᱚᱱ ᱟᱨᱟᱣᱟᱜ ᱠᱤᱱᱟᱹ, ᱪᱮᱫᱟᱜ ᱩᱱᱠᱤᱱ ᱚᱱᱠᱟᱱᱟᱜ ᱥᱟᱯᱷᱟ ᱟᱨ ᱥᱟᱢᱟᱭ ᱧᱩᱛᱩᱢ ᱠᱤᱱ ᱫᱟᱱ ᱞᱮᱱᱟ᱾ ᱚᱱᱟ ᱤᱭᱟᱹᱛᱮ ᱚᱱᱠᱟ ᱟᱯᱮ ᱯᱟᱞᱮ ᱥᱟᱯᱷᱟ ᱞᱟᱦᱟᱜ ᱯᱮ, ᱟᱨ ᱤᱥᱠᱮ ᱵᱟᱫ ᱨᱮ ᱦᱩᱫᱤᱥ ᱯᱮ, ᱤᱧ ᱟᱞᱚ ᱡᱟᱦᱟᱸ ᱥᱮᱫ ᱠᱷᱚᱱ ᱦᱚᱸ ᱫᱟᱜᱚᱜ ᱤᱧ᱾ ᱟᱯᱮ ᱛᱤᱨᱞᱟᱹ ᱦᱚᱯᱚᱱ ᱫᱚ ᱠᱟᱱᱟ ᱯᱮ ᱥᱟᱯᱷᱟ ᱠᱤᱪᱨᱤᱡ᱾ ᱥᱟᱯᱷᱟ ᱠᱤᱪᱨᱤᱡ ᱫᱚ ᱥᱟᱺᱜᱤᱧ ᱠᱷᱚᱱ ᱜᱮ ᱡᱟᱦᱟᱱᱟᱜ ᱢᱤᱫᱴᱮᱡ ᱡᱟᱦᱟᱸ ᱞᱮᱠᱟᱱ ᱫᱟᱜᱽ ᱜᱮ ᱧᱮᱞ ᱜᱚᱫᱚᱜᱼᱟ, ᱛᱚᱵᱮ ᱠᱷᱟᱱ ᱥᱟᱺᱜᱤᱧ ᱠᱷᱚᱱ ᱧᱮᱞᱚᱜ ᱨᱮ ᱫᱟᱜᱽ ᱜᱮᱭᱟ᱾ ᱚᱱᱟᱛᱮ ᱟᱯᱮ ᱛᱤᱨᱞᱟᱹ ᱦᱚᱯᱚᱱ ᱫᱚ ᱤᱧᱟᱹᱜ ᱱᱚᱡᱚᱨ ᱨᱮ ᱥᱮ ᱟᱨ ᱥᱟᱱᱟᱢ ᱠᱚᱣᱟᱜ ᱱᱚᱡᱚᱨ ᱨᱮ ᱛᱤᱨᱞᱟᱹ ᱦᱚᱯᱚᱱ ᱫᱚ ᱢᱤᱫᱴᱮᱡ ᱥᱟᱯᱷᱟ ᱠᱤᱪᱨᱤᱡ ᱠᱟᱱᱟ ᱯᱮ᱾ ᱟᱨ ᱱᱩᱠᱩ ᱵᱟᱵᱟ ᱦᱚᱯᱚᱱ ᱫᱚ ᱩᱱᱠᱩ ᱛᱮ ᱨᱚᱝᱜᱤᱱ ᱠᱤᱪᱨᱤᱡ ᱠᱟᱱᱟ ᱠᱚ᱾ ᱨᱚᱝᱜᱤᱱ ᱠᱤᱪᱨᱤᱡ ᱫᱚ ᱛᱮᱦᱮᱧᱚᱜ ᱢᱚᱬᱮ ᱜᱚᱴᱮᱡ ᱯᱟᱱ ᱡᱚᱢ ᱨᱮ ᱛᱷᱟᱠ ᱛᱷᱩᱠ ᱮ ᱛᱷᱩ ᱵᱟᱲᱟ ᱠᱮᱫᱟ, ᱥᱮ ᱡᱟᱦᱟᱱᱟᱜ ᱜᱮ ᱞᱚᱥᱚᱫ ᱨᱮ ᱠᱟᱨ ᱦᱚᱸ ᱚᱱᱟ ᱫᱚ ᱵᱟᱝ ᱩᱱᱟᱹᱜ ᱫᱚ ᱧᱮᱞᱚᱜᱼᱟ᱾ ᱩᱱᱠᱩ ᱫᱚ ᱢᱮᱥᱟᱜ ᱜᱮ ᱚᱱᱟ ᱨᱚᱝᱜᱤᱱ ᱠᱟᱯᱲᱟ ᱨᱮᱫᱚ᱾ ᱢᱮᱱᱠᱷᱟᱱ ᱟᱯᱮ ᱫᱚ ᱱᱚᱝᱠᱟᱱ ᱥᱟᱯᱷᱟ ᱦᱚᱲ ᱠᱟᱱᱟ ᱯᱮ, ᱟᱨ ᱥᱟᱯᱷᱟ ᱦᱚᱲ ᱫᱚ ᱚᱱᱮ ᱚᱱᱠᱟ ᱫᱟᱜᱽ ᱯᱟᱲᱟᱜ ᱠᱷᱟᱱ ᱫᱚ ᱟᱭᱢᱟ ᱞᱮᱠᱟ ᱥᱟᱺᱜᱤᱧ ᱠᱷᱚᱱ ᱵᱮᱥ ᱠᱚ ᱨᱚᱲᱟ, ᱵᱟᱹᱲᱤᱡ ᱠᱚ ᱨᱚᱲᱟ᱾ ᱱᱚᱣᱟ ᱠᱷᱚᱱ ᱢᱟᱨᱟᱝ ᱢᱮᱱᱟᱜᱼᱟ ᱟᱯᱮ ᱛᱟᱞᱟᱨᱮ ᱢᱤᱫᱴᱮᱡ ᱥᱟᱯᱷᱟ ᱛᱟᱦᱮᱱᱚᱜ᱾ ᱟᱨ ᱧᱮᱞ ᱯᱮ, ᱟᱯᱮ ᱥᱟᱯᱷᱟ ᱢᱮᱱᱟᱜ ᱯᱮᱭᱟ, ᱥᱚᱢᱟᱡᱽ ᱯᱮ ᱥᱟᱯᱷᱟᱭᱟ, ᱫᱤᱥᱚᱢ ᱯᱮ ᱥᱟᱯᱷᱟᱭᱟ, ᱛᱟᱭᱱᱚᱢ ᱫᱟᱨᱟᱢ ᱚᱱᱠᱟᱱᱟᱜ ᱢᱟᱨᱥᱟᱞ ᱠᱟᱱᱟ ᱱᱚᱣᱟ ᱫᱚ ᱢᱤᱫᱴᱮᱡ᱾ ᱚᱱᱠᱟ ᱯᱮ ᱢᱟᱨᱥᱟᱞ ᱤᱫᱤ ᱠᱷᱟᱱ ᱫᱚ ᱫᱤᱥᱚᱢ ᱯᱮ ᱢᱟᱨᱥᱟᱞ ᱫᱟᱲᱮᱭᱟᱜᱼᱟ ᱯᱮ᱾ ᱟᱨ ᱢᱤᱫᱴᱮᱡ ᱡᱟᱦᱟᱸ ᱨᱮ ᱯᱮ ᱴᱚᱭ ᱠᱟᱱᱟ, ᱢᱤᱫᱴᱮᱡ ᱨᱩᱢ ᱢᱟᱨᱥᱟᱞᱚᱜ ᱠᱟᱱᱟ, ᱟᱨ ᱱᱩᱱ ᱢᱟᱨᱟᱝ ᱦᱚᱲ ᱨᱮ ᱡᱩᱫᱤ ᱱᱚᱰᱮ ᱟᱨ ᱦᱟᱸᱰᱮ ᱱᱩᱱ ᱢᱟᱨᱟᱝ ᱱᱚᱰᱮ ᱢᱚᱭᱫᱟᱱ ᱢᱮᱱᱟᱜᱼᱟ, ᱢᱤᱫᱴᱮᱡ ᱯᱮᱴᱨᱳᱞ ᱵᱟᱹᱛᱤ ᱛᱮ ᱵᱟᱝ ᱢᱟᱨᱥᱟᱞᱚᱜᱼᱟ᱾ ᱚᱱᱟ ᱞᱟᱹᱜᱤᱫ ᱛᱮ ᱦᱟᱱᱟ ᱠᱚᱱᱟ, ᱱᱟᱣᱟ ᱠᱚᱱᱟ, ᱵᱮᱲᱦᱟᱭ ᱠᱚᱱᱟ ᱡᱮᱨᱮᱫ ᱯᱮ ᱟᱨ ᱛᱟᱞᱟᱨᱮ ᱡᱮᱨᱮᱫ ᱯᱮ, ᱪᱤᱠᱟᱹᱛᱮ ᱵᱟᱝ ᱢᱟᱨᱥᱟᱞᱚᱜᱼᱟ ᱱᱟᱦᱟᱜ? ᱚᱱᱟᱛᱮ ᱚᱱᱠᱟᱱᱟᱜ ᱵᱟᱹᱛᱤ ᱟᱯᱮ ᱛᱤᱨᱞᱟᱹ ᱜᱨᱩᱯ ᱫᱚ ᱡᱮᱨᱮᱫ ᱛᱟᱵᱚᱱ ᱯᱮ, ᱟᱨ ᱡᱮᱨᱮᱫ ᱠᱟᱛᱮ ᱱᱤᱥᱪᱤᱛ ᱜᱮ ᱱᱚᱣᱟ ᱯᱮ ᱞᱟᱦᱟ ᱫᱟᱲᱮᱭᱟᱜᱼᱟ᱾ ᱚᱱᱟᱛᱮ ᱢᱟ ᱢᱩᱪᱟᱹᱫ ᱨᱮ ᱤᱧ ᱫᱚ ᱡᱩᱣᱟᱹᱱ ᱠᱚ ᱟᱨ ᱩᱱᱠᱩ ᱛᱤᱨᱞᱟᱹ ᱜᱨᱩᱯ ᱠᱚ, ᱵᱤᱴᱤ ᱛᱟᱠᱚ, ᱵᱮᱴᱟ ᱛᱟᱠᱚ, ᱟᱯᱮ ᱨᱮᱜᱮ ᱵᱮᱴᱟ ᱟᱨ ᱵᱤᱴᱤ ᱱᱩᱱ ᱢᱟᱨᱟᱝ ᱥᱟᱶᱛᱟ ᱥᱚᱢᱟᱡᱽ ᱨᱮᱭᱟᱜ ᱫᱚ ᱡᱟᱦᱟᱱᱟᱜ ᱵᱮᱥ ᱟᱨ ᱵᱟᱹᱲᱤᱡ ᱫᱚ ᱟᱯᱮᱭᱟᱜ ᱛᱟᱨᱮ ᱨᱮ ᱟᱞᱮ ᱜᱚ ᱵᱟᱵᱟ ᱞᱮ ᱞᱟᱫᱮ ᱟᱠᱟᱫ ᱯᱮᱭᱟ᱾ ᱚᱱᱟ ᱛᱟᱨᱮᱱ ᱡᱟᱦᱟᱸ ᱥᱮᱫ ᱜᱮᱯᱮ ᱜᱚᱜᱚᱜ ᱠᱟᱱ, ᱟᱯᱮᱭᱟᱜ ᱜᱷᱟᱨᱚᱸᱡᱽ ᱢᱚᱡᱽ ᱛᱮᱯᱮ ᱯᱟᱨᱣᱟᱨᱤᱥᱟ ᱟᱨ ᱥᱟᱶᱛᱟ ᱥᱚᱢᱟᱡᱽ ᱦᱚᱸ ᱢᱤᱫ ᱫᱩᱱᱩᱜ ᱢᱟᱨᱥᱟᱞ ᱨᱮᱯᱮ ᱫᱚᱦᱚ ᱫᱟᱲᱮᱭᱟᱜᱼᱟ᱾ ᱚᱱᱟ ᱟᱞᱮ ᱢᱩᱨᱵᱤ ᱥᱮᱫ ᱠᱷᱚᱱ ᱫᱚ ᱱᱚᱣᱟ ᱟᱸᱥ ᱞᱮᱠᱟᱛᱮ ᱛᱮᱦᱮᱧ ᱱᱚᱝᱠᱟᱱᱟᱜ ᱫᱤᱱ ᱨᱮ, ᱫᱤᱱ ᱦᱚᱸ ᱱᱚᱝᱠᱟ ᱯᱮ ᱪᱩᱱᱟᱹᱣ ᱟᱠᱟᱫ, ᱚᱱᱟ ᱫᱤᱱ ᱜᱮ ᱥᱟᱨᱦᱟᱣ ᱯᱮᱭᱟ ᱯᱷᱩᱞᱳ ᱡᱷᱟᱱᱚ ᱴᱤᱢ ᱫᱚ᱾ ᱡᱟᱦᱟᱸ ᱛᱟᱠ 1947 ᱨᱮ ᱟᱝᱨᱮᱡᱽ ᱜᱚᱵᱚᱞ ᱠᱷᱚᱱ ᱵᱷᱟᱨᱚᱛ ᱫᱤᱥᱚᱢ ᱦᱚᱲ ᱯᱷᱩᱨᱜᱟᱹᱞ ᱵᱚᱱ ᱧᱟᱢ ᱠᱮᱫᱟ, ᱪᱮᱫ ᱞᱮᱠᱟ ᱠᱚᱥᱴᱚ ᱠᱟᱛᱮ ᱛᱤᱱᱟᱹᱜ ᱠᱚ ᱟᱞᱟᱭᱮᱱᱟ, ᱩᱱᱠᱩ ᱵᱚᱱ ᱩᱭᱦᱟᱹᱨᱮᱫ ᱠᱚᱣᱟ᱾ ᱟᱨ ᱥᱟᱶᱛᱮ ᱱᱚᱣᱟ ᱱᱤᱛᱚᱜ 1950 ᱨᱮ ᱚᱱᱟ ᱞᱮᱠᱟᱜᱮ ᱛᱮᱦᱮᱧ ᱟᱜᱚᱥᱴ ᱢᱟᱹᱦᱱᱟᱹ ᱨᱮᱯᱮ ᱮᱦᱚᱵ ᱠᱮᱫᱟ ᱱᱚᱣᱟ ᱯᱷᱩᱞᱳ ᱡᱷᱟᱱᱚ ᱱᱟᱦᱟᱪᱟᱨ ᱥᱩᱥᱟᱹᱨ ᱵᱟᱹᱭᱥᱤ᱾ ᱡᱮᱞᱮᱠᱟ ᱟᱡᱟᱫ ᱮᱱᱟ, ᱚᱱᱠᱟ ᱞᱮᱠᱟᱜᱮ ᱠᱩᱪ ᱯᱮ ᱦᱩᱫᱤᱥ ᱟᱠᱟᱫ ᱞᱮᱠᱟᱛᱮ ᱟᱡᱟᱫ ᱞᱮᱠᱟᱛᱮ ᱯᱮ ᱠᱩᱨᱩᱢᱩᱴᱩ ᱟᱠᱟᱫᱼᱟ᱾ ᱛᱚᱵᱮ ᱛᱮᱦᱮᱧ ᱦᱚᱸ ᱮᱱᱟᱱ ᱟᱨᱦᱚᱸ ᱢᱟᱨᱟᱝ ᱠᱚ ᱞᱟᱹᱴᱩ ᱞᱟᱦᱟᱨ ᱠᱚ ᱨᱚᱲ ᱵᱟᱲᱟ ᱞᱮᱫ ᱜᱮᱭᱟ᱾ ᱱᱚᱣᱟ ᱫᱚ ᱢᱤᱫᱴᱮᱡ ᱵᱟᱵᱟ ᱵᱷᱤᱢᱨᱟᱣ ᱟᱢᱵᱮᱫᱠᱚᱨ ᱥᱟᱦᱟᱵ ᱟᱨ ᱚᱱᱟ ᱛᱟᱞᱟ ᱨᱮᱠᱚ ᱛᱟᱦᱮᱸ ᱠᱟᱱᱟ᱾ ᱦᱩᱫᱤᱥ ᱯᱮ, ᱵᱷᱤᱢᱨᱟᱣ ᱟᱢᱵᱮᱫᱠᱚᱨ ᱫᱚ ᱵᱟᱵᱲᱮ ᱫᱚ ᱵᱟᱭ ᱛᱟᱦᱮᱸ ᱠᱟᱱᱟ, ᱵᱟᱹᱲᱤᱭᱟᱹ ᱫᱚ ᱵᱟᱭ ᱛᱟᱦᱮᱸ ᱠᱟᱱᱟ, ᱩᱱᱤ ᱫᱚ ᱢᱤᱫᱴᱮᱡ ᱞᱟᱛᱟᱨ ᱛᱟᱵᱠᱟ ᱨᱮᱱ ᱦᱚᱲ ᱠᱟᱱ᱾ ᱪᱮᱫ ᱞᱮᱠᱟᱱ ᱠᱚᱥᱴᱚ ᱛᱟᱞᱟᱨᱮ ᱱᱩᱱ ᱢᱟᱨᱟᱝ 2 ᱵᱚᱪᱷᱚᱨ 17 ᱢᱟᱹᱦᱱᱟᱹ, 11 ᱵᱚᱪᱷᱚᱨ ᱢᱟᱹᱦᱱᱟᱹ ᱫᱤᱱ ᱨᱮ ᱱᱩᱱ ᱢᱟᱨᱟᱝ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱮ ᱚᱞ ᱟᱠᱟᱫᱼᱟ᱾ ᱚᱱᱟ ᱫᱤᱱ ᱨᱮ ᱯᱟᱥᱮᱡ ᱫᱚ ᱵᱷᱟᱨᱚᱛ ᱫᱤᱥᱚᱢ ᱱᱩᱱ ᱢᱟᱨᱟᱝ ᱵᱤᱥᱥᱚ ᱨᱮᱭᱟᱜ ᱫᱤᱥᱚᱢ ᱢᱮᱱᱟᱜᱼᱟ, ᱚᱱᱠᱟᱱ ᱫᱤᱥᱚᱢ ᱛᱟᱞᱟᱨᱮ ᱯᱟᱥᱮᱡ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱫᱚ ᱡᱚᱛᱚ ᱠᱚ ᱥᱟᱯᱷᱟ ᱥᱩᱛᱨᱟᱹ ᱢᱮᱱᱟᱜᱼᱟ᱾ ᱟᱫᱚ ᱚᱱᱠᱟ ᱜᱮ ᱱᱚᱜᱼᱚᱭ ᱛᱮᱦᱮᱧ ᱡᱟᱱᱩᱣᱟᱨᱤ ᱢᱟᱹᱦᱱᱟᱹ, ᱢᱟᱱᱮ 25-26 ᱡᱟᱱᱩᱣᱟᱨᱤ ᱦᱤᱞᱳᱜ ᱱᱚᱣᱟ ᱥᱚᱝᱵᱤᱫᱷᱟᱱ ᱫᱚᱠᱚ ᱯᱟᱥ ᱞᱮᱫᱟ, ᱩᱱ ᱦᱤᱞᱳᱜ ᱠᱚ ᱞᱟᱹᱜᱩ ᱵᱟᱲᱟ ᱞᱮᱫᱟ᱾ ᱚᱱᱟ ᱞᱮᱠᱟ ᱜᱮ ᱛᱮᱦᱮᱧ ᱟᱯᱮ ᱱᱚᱣᱟ ᱮᱠᱮᱱ ᱱᱚᱣᱟ 26 ᱡᱟᱱᱩᱣᱟᱨᱤ ᱦᱤᱞᱳᱜ ᱥᱟᱶᱛᱟ ᱨᱮᱭᱟᱜ ᱥᱩᱥᱟᱹᱨ ᱨᱮᱭᱟᱜ ᱱᱤᱛᱚᱜ ᱛᱮᱦᱮᱧ ᱯᱮ ᱱᱩᱭ ᱯᱮ ᱰᱟᱞᱟᱣ ᱟᱠᱟᱫᱼᱟ᱾ ᱱᱚᱣᱟ ᱫᱚ ᱱᱚᱣᱟ ᱜᱮ ᱱᱚᱝᱠᱟ ᱜᱮ ᱞᱟᱦᱟᱭ ᱛᱟᱵᱚᱱ ᱯᱮ᱾ ᱟᱨ ᱱᱚᱣᱟ ᱢᱩᱪᱟᱹᱫ ᱨᱮ ᱵᱮᱴᱟ ᱛᱟᱠᱚ ᱟᱯᱮ ᱨᱮᱵᱮᱫ ᱠᱟᱛᱮ ᱫᱚᱦᱚ ᱯᱮ᱾ ᱟᱞᱮ ᱫᱚ ᱱᱚᱜᱼᱚ ᱱᱚᱝᱠᱟ ᱛᱮᱦᱮᱧ ᱦᱚᱸ ᱦᱟᱲᱟᱢ ᱠᱚ ᱥᱟᱱᱟᱢ ᱨᱤᱴᱟᱭᱟᱨ ᱯᱟᱨᱥᱚᱱ ᱠᱚ ᱫᱩᱲᱩᱵ ᱟᱠᱟᱱᱟ ᱠᱚ, ᱜᱚᱜᱚ ᱛᱟᱠᱚ ᱚᱱᱠᱟ ᱛᱮ ᱨᱤᱴᱟᱭᱟᱨ ᱠᱟᱛᱮ ᱚᱲᱟᱜ ᱨᱮ ᱪᱩᱞᱦᱟᱹ ᱠᱚ ᱚᱝ ᱠᱟᱱᱟ ᱠᱚ᱾ ᱟᱨ ᱟᱞᱮ ᱱᱚᱜᱼᱚ ᱱᱚᱝᱠᱟ ᱢᱮᱱᱟᱜ ᱞᱮᱭᱟ ᱟᱯᱮᱭᱟᱜ ᱠᱚᱭᱚᱜ ᱦᱚᱨ ᱨᱮ᱾ ᱢᱟᱹᱦᱱᱟᱹ ᱫᱩ ᱢᱟᱹᱦᱱᱟᱹ ᱨᱮ ᱧᱟᱯᱟᱢ ᱯᱮ ᱥᱟᱱᱟᱢ ᱜᱮ, ᱟᱨ ᱟᱯᱱᱟᱨ ᱥᱟᱶᱛᱟ ᱧᱩᱛᱩᱢ ᱛᱮ ᱞᱟᱦᱟᱭ ᱯᱮ᱾ ᱟᱨ ᱟᱞᱮ ᱱᱟᱥᱮᱱᱟᱜ ᱛᱟᱭᱱᱚᱢ ᱫᱟᱨᱟᱢ ᱞᱟᱹᱜᱤᱫ, ᱟᱞᱮ ᱫᱚ ᱪᱮᱫ ᱞᱮ ᱧᱮᱞᱟ, ᱛᱮᱦᱮᱧ ᱢᱮᱱᱟᱜ ᱞᱮ ᱜᱟᱯᱟ ᱵᱟᱹᱱᱩᱜ ᱞᱮ, ᱛᱟᱭᱱᱚᱢ ᱫᱟᱨᱟᱢ ᱞᱟᱹᱜᱤᱫ ᱱᱚᱝᱠᱟᱱ ᱢᱟᱨᱥᱟᱞ ᱵᱟᱹᱛᱤ ᱡᱮᱨᱮᱫ ᱯᱮ᱾ ᱟᱨ ᱛᱮᱦᱮᱧ ᱟᱞᱮ ᱡᱟᱦᱟᱱᱟᱜ ᱞᱮ ᱠᱩᱠᱢᱩ ᱟᱠᱟᱫ, ᱵᱟᱡᱟᱨ ᱛᱟᱞᱟᱨᱮ ᱡᱟᱦᱟᱱᱟᱜ ᱞᱮ ᱠᱟᱹᱢᱤ, ᱱᱤᱛ ᱯᱮ ᱠᱟᱹᱢᱤᱭᱮᱫ ᱠᱟᱱᱟ, ᱵᱟᱦᱟ ᱠᱟᱱᱟ, ᱥᱚᱦᱨᱟᱭ ᱠᱟᱱᱟ, ᱠᱟᱨᱢᱟ ᱠᱟᱱᱟ, ᱮᱢᱟᱱ ᱠᱟᱱᱟ, ᱡᱳᱜᱤ ᱱᱤᱛᱚᱜ ᱱᱩᱱ ᱢᱟᱨᱟᱝ ᱜᱤᱨᱟᱹ ᱡᱟᱹᱞᱤ ᱛᱟᱞᱟᱨᱮ ᱚᱱᱟ ᱚᱠᱟ ᱞᱮᱠᱟᱛᱮ ᱟᱯᱮ ᱢᱤᱞᱟᱹᱣ ᱠᱟᱛᱮ ᱟᱞᱚᱯᱮ ᱛᱟᱨ ᱟᱧᱪᱟᱨᱚᱜᱼᱟ᱾ ᱟᱞᱮ ᱵᱟᱵᱟ ᱛᱟᱠᱚ ᱫᱚ ᱡᱟᱦᱟᱸ ᱛᱤᱨᱮ ᱵᱤᱴᱤ ᱛᱟᱠᱚ ᱞᱮ ᱨᱚᱲ ᱯᱮᱭᱟ, ᱵᱮᱴᱟ ᱛᱟᱠᱚ ᱞᱮ ᱨᱚᱲ ᱯᱮᱭᱟ, ᱟᱞᱮ ᱫᱚ ᱟᱯᱮ ᱫᱚ ᱮᱜᱮᱨ ᱵᱟᱝ ᱠᱟᱱ ᱛᱟᱞᱮᱭᱟ, ᱟᱞᱮ ᱫᱚ ᱥᱚᱞᱦᱚ ᱠᱟᱱ ᱛᱟᱞᱮᱭᱟ ᱡᱮ ᱵᱮᱴᱟ ᱛᱟᱠᱚ, ᱵᱤᱴᱤ ᱛᱟᱠᱚ, ᱡᱟᱦᱟᱸ ᱥᱮᱫ ᱯᱮ ᱞᱮᱸᱡᱮᱫᱚᱜ ᱠᱟᱱᱟ, ᱡᱟᱦᱟᱸ ᱨᱮ ᱥᱚᱰᱚᱜ ᱢᱮᱱᱟᱜ, ᱚᱱᱛᱮ ᱱᱟᱥᱮ ᱦᱟᱦᱟᱜ ᱜᱚᱫᱚᱜ ᱞᱮ ᱢᱮᱢᱮᱱ ᱠᱟᱱᱟ᱾ ᱚᱱᱟ ᱥᱮᱫ ᱛᱷᱚᱲᱟ ᱜᱟᱱ ᱟᱯᱮ ᱟᱸᱡᱚᱢ ᱯᱮ, ᱵᱟᱵᱟ ᱛᱟᱠᱚ ᱢᱮᱱ ᱫᱚ ᱵᱟᱝ ᱠᱟᱱᱟ᱾ ᱵᱟᱵᱟ ᱛᱟᱠᱚ ᱫᱚ ᱡᱟᱦᱟᱸ ᱛᱤᱱᱟᱹᱜ ᱫᱟᱜ ᱫᱟᱠᱟ ᱯᱮ ᱮᱢᱟᱣ ᱞᱮ, ᱪᱟᱦᱮ ᱫᱮᱭᱟ ᱥᱮᱫ ᱯᱮ ᱛᱷᱩᱭᱟᱹ ᱞᱮ, ᱞᱩᱛᱩᱨ ᱯᱮ ᱯᱮᱴᱮᱨ ᱞᱮ, ᱢᱮᱱᱠᱷᱟᱱ ᱮᱱᱦᱚᱸ ᱞᱮ ᱥᱟᱦᱟᱣ ᱜᱮᱭᱟ, ᱪᱮᱫᱟᱜ ᱟᱞᱮ ᱜᱮᱞᱮ ᱯᱮ ᱞᱮ ᱡᱚᱱᱚᱢ ᱟᱠᱟᱫ ᱯᱮᱭᱟ ᱞᱮ᱾ ᱡᱟᱸᱜᱟ ᱛᱤ ᱨᱮᱦᱚᱸ ᱯᱮ ᱫᱟᱜ ᱥᱮ ᱨᱟᱥᱟ ᱪᱮ ᱨᱟᱠᱟᱵ ᱞᱮᱜᱮᱭᱟ, ᱢᱮᱱᱠᱷᱟᱱ ᱮᱱᱦᱚᱸ ᱤᱝᱨᱤ ᱯᱤ ᱛᱮ ᱚᱱᱟ ᱡᱟᱸᱜᱟ ᱨᱮᱭᱟᱜ ᱦᱟᱨᱛᱟ ᱫᱚ ᱵᱟᱞᱮ ᱜᱮᱫ ᱜᱤᱰᱤ ᱟᱠᱟᱫᱼᱟ᱾ ᱟᱨ ᱛᱮᱦᱮᱧ ᱟᱯᱮ ᱜᱚᱜᱚ ᱛᱟᱠᱚ ᱢᱮᱱᱟᱜ ᱯᱮ ᱜᱮᱭᱟ, ᱜᱚᱜᱚ ᱛᱟᱠᱚ ᱫᱚ ᱥᱟᱱᱟᱢ ᱜᱮ ᱛᱮᱦᱮᱧ ᱵᱤᱴᱤ ᱛᱟᱠᱚ ᱜᱟᱯᱟ ᱯᱮ ᱜᱚᱜᱚᱜ ᱠᱟᱱᱟ, ᱵᱟᱵᱟᱜ ᱠᱟᱱᱟ, ᱚᱱᱠᱟ ᱫᱚ ᱵᱟᱝ ᱠᱚ ᱠᱟᱹᱢᱤᱭᱟ᱾ ᱵᱟᱵᱟ ᱛᱟᱠᱚ ᱯᱮ ᱧᱮᱞ ᱟᱠᱟᱫ, ᱚᱱᱟᱛᱮ ᱟᱯᱮ ᱛᱟᱞᱟᱨᱮ ᱟᱞᱮ ᱫᱚ ᱡᱟᱦᱟᱸ ᱛᱤᱱᱟᱹᱜ ᱯᱮ ᱵᱮᱥ ᱟᱠᱟᱫ ᱵᱟᱹᱲᱤᱡ ᱟᱠᱟᱫ ᱞᱮ ᱥᱚᱞᱦᱚ ᱜᱮᱞᱮ ᱢᱮᱱᱟ᱾ ᱮᱜᱮᱨ ᱛᱮ ᱪᱮᱫ ᱦᱚᱸ ᱟᱞᱚ ᱯᱮ ᱵᱩᱡᱷᱟᱹᱣᱟ, ᱟᱞᱚ ᱠᱚ ᱮᱜᱮᱨᱮᱫ ᱞᱮ ᱢᱮᱱᱛᱮ᱾ ᱚᱱᱟ ᱫᱚ ᱫᱤᱥᱟᱹᱭ ᱯᱮ, ᱡᱳᱨ ᱜᱮ ᱟᱞᱮ ᱫᱚᱠᱚ ᱥᱟᱯᱷᱟ ᱠᱟᱱᱮ ᱠᱟᱱᱟ, ᱵᱟᱦᱨᱮ ᱰᱟᱜᱟᱨ ᱠᱚ ᱩᱫᱩᱜ ᱟᱞᱮ ᱠᱟᱱᱟ᱾ ᱱᱚᱜᱼᱚ ᱱᱚᱣᱟ ᱠᱚ ᱟᱯᱮ ᱢᱚᱱᱮ ᱡᱤᱣᱤ ᱨᱮ ᱨᱮᱵᱮᱫ ᱯᱮ᱾ ᱟᱨ ᱱᱩᱭ ᱢᱟᱨᱟᱝ ᱜᱤᱨᱤᱰᱤ ᱡᱤᱞᱟᱹ ᱨᱮ ᱢᱤᱫ ᱫᱤᱱᱤᱧ ᱢᱮᱛᱟᱜ ᱯᱮ ᱛᱟᱦᱮᱱ ᱜᱮᱭᱟ ᱡᱮ ᱱᱚᱣᱟ ᱜᱤᱨᱤᱰᱤ ᱡᱤᱞᱟᱹ ᱫᱚ ᱵᱷᱟᱨᱚᱛ ᱨᱮ 24 ᱜᱚᱴᱮᱡ ᱨᱟᱡᱽ ᱨᱮ ᱢᱮᱱᱟᱜ ᱯᱚᱱᱚᱛ ᱨᱮ, ᱡᱷᱟᱲᱠᱷᱚᱸᱰ ᱯᱚᱱᱚᱛ ᱨᱮ ᱚᱱᱠᱟᱱᱟᱜ ᱨᱟᱡᱽ ᱛᱟᱞᱟᱨᱮ ᱢᱤᱫᱴᱮᱡ ᱜᱤᱨᱤᱰᱤ ᱡᱤᱞᱟᱹ ᱦᱚᱸ ᱢᱤᱫᱴᱮᱡ ᱱᱚᱝᱠᱟᱱᱟᱜ ᱱᱚᱢᱩᱱᱟ ᱯᱮᱥ ᱯᱮ, ᱡᱮᱢᱚᱱ ᱡᱟᱦᱟᱸ ᱨᱮᱜᱮ ᱠᱚ ᱞᱟᱹᱭ ᱟᱠᱚ, ᱨᱚᱲ ᱟᱠᱚ, ᱚᱠᱟᱨᱮᱱ ᱛᱤᱨᱞᱟᱹ ᱠᱟᱱᱟ ᱠᱚ, ᱚᱠᱟᱨᱮᱱ ᱡᱩᱣᱟᱹᱱ ᱠᱟᱱᱟ ᱠᱚ, ᱱᱩᱠᱩ ᱫᱚ ᱜᱤᱨᱤᱰᱤ ᱡᱤᱞᱟᱹ ᱨᱮᱱ ᱠᱟᱱᱟ ᱠᱚ᱾ ᱥᱟᱱᱛᱟᱲ ᱯᱟᱨᱜᱟᱱᱟ ᱩᱱᱟᱹᱜ ᱢᱟᱨᱟᱝ ᱡᱤᱞᱟᱹ ᱢᱮᱱᱟᱜ ᱜᱮᱭᱟ, ᱡᱟᱦᱟᱸ ᱡᱟᱦᱟᱸ ᱢᱮᱱᱟᱜ ᱜᱮᱭᱟ, ᱢᱮᱱᱠᱷᱟᱱ ᱟᱨ ᱛᱮᱦᱮᱧ ᱱᱤᱛᱚᱜ ᱱᱚᱜᱼᱚᱭ ᱵᱟᱵᱟ ᱞᱮ ᱫᱟᱹᱠᱷᱤᱞ ᱢᱮᱱᱟᱭᱟ, ᱱᱩᱱᱞᱟᱞ ᱴᱩᱰᱩ ᱱᱚᱜᱼᱚᱭ ᱫᱩᱲᱩᱵ ᱟᱠᱟᱱ ᱜᱮᱭᱟ, ᱟᱨ ᱠᱟᱹᱴᱤᱡ ᱵᱚᱭᱦᱟ ᱞᱮᱠᱟ ᱦᱟᱱᱮ ᱫᱮᱵᱟᱱ ᱵᱮᱥᱨᱟ ᱢᱮᱱᱟᱭ ᱜᱮᱭᱟ᱾ ᱥᱟᱶᱛᱟ ᱫᱩᱞᱟᱹᱲ ᱛᱤᱱᱟᱹᱜ ᱫᱟᱲᱮ ᱢᱮᱱᱟᱜᱼᱟ, 1991 ᱛᱟᱞᱟᱨᱮ ᱱᱤᱛᱚᱜ ᱥᱟᱱᱛᱟᱲ ᱯᱟᱨᱜᱟᱱᱟ ᱠᱚ ᱦᱮᱡ ᱮᱱᱟ, ᱥᱟᱱᱛᱟᱲ ᱯᱟᱨᱜᱟᱱᱟ ᱨᱮᱭᱟᱜ 15 ᱥᱟᱱᱛᱟᱲᱤ ᱥᱟᱶᱦᱮᱫ ᱢᱟᱦᱟ, ᱚᱱᱠᱟᱱ ᱛᱟᱞᱟ ᱨᱮᱜᱮ ᱦᱟᱹᱱᱤ ᱫᱮᱵᱟᱱ ᱵᱮᱥᱨᱟ ᱠᱟᱹᱴᱤᱡ ᱵᱚᱭᱦᱟ ᱵᱟᱹᱵᱩ, ᱩᱱᱤ ᱚᱱᱠᱟᱭ ᱫᱟᱬᱟ ᱞᱮᱫᱟ, ᱜᱟᱛᱮ ᱠᱚᱲᱟ ᱮᱢᱟᱣᱟᱫᱮᱭᱟ, "ᱫᱟᱫᱟ, ᱱᱚᱜᱼᱚ ᱱᱚᱝᱠᱟ ᱱᱚᱝᱠᱟ ᱥᱟᱸᱫᱮᱥ ᱠᱚ ᱠᱳᱞ ᱠᱟᱜᱼᱟ ᱜᱤᱨᱤᱰᱤ ᱡᱤᱞᱟᱹ ᱧᱩᱛᱩᱢ ᱛᱮ ᱟᱞᱮ ᱪᱷᱟᱛᱨᱚ ᱠᱚᱲᱟ, ᱟᱞᱮ ᱨᱮᱱ ᱜᱟᱛᱮ ᱠᱚᱲᱟ ᱠᱚ᱾" ᱚᱱᱟ ᱛᱮ ᱚᱯᱷᱤᱥ ᱨᱮ ᱤᱫᱤ ᱠᱮᱫᱟ, ᱱᱚᱜᱼᱚ ᱱᱚᱝᱠᱟ ᱢᱮᱱᱟᱜᱼᱟ, ᱵᱟᱱᱟᱨ ᱩᱱᱤ ᱢᱟᱨᱟᱝ ᱫᱟᱫᱟ ᱛᱮᱦᱮᱧ ᱵᱟᱵᱟ ᱫᱟᱹᱠᱷᱤᱞ ᱢᱮᱱᱟᱭ, ᱱᱩᱱᱟᱹᱜ ᱴᱩᱰᱩ ᱱᱚᱜᱼᱚᱭ ᱫᱩᱲᱩᱵ ᱟᱠᱟᱱ, ᱩᱱᱠᱩ ᱛᱚᱵᱮ ᱪᱮᱫ ᱵᱚᱱ ᱪᱮᱠᱟᱭᱟ? ᱚᱱᱠᱟᱱ ᱛᱟᱞᱮ ᱢᱮᱱᱛᱮ ᱵᱟᱝ ᱫᱟᱫᱟ ᱥᱮ ᱵᱚᱭᱦᱟ ᱮᱠᱫᱚᱢ ᱵᱚᱱ ᱪᱟᱞᱟᱜᱼᱟ᱾ ᱥᱠᱩᱴᱤ ᱛᱮᱞᱮ ᱪᱟᱞᱟᱣ ᱮᱱᱟ ᱫᱩᱢᱠᱟ ᱥᱤᱫᱩ ᱠᱟᱹᱱᱦᱩ ᱠᱚᱞᱮᱡᱽ ᱨᱮ, ᱤᱭᱩᱱᱤᱵᱷᱟᱨᱥᱤᱴᱤ ᱨᱮ, ᱟᱨ ᱚᱸᱰᱮ ᱜᱮ ᱟᱭᱢᱟ ᱞᱮᱠᱟᱱ ᱥᱟᱛ ᱜᱚᱴᱮᱡ ᱥᱴᱮᱴ ᱨᱮᱱ ᱢᱟᱨᱟᱝ ᱢᱟᱱᱚᱛᱟᱱ ᱠᱚ ᱥᱮᱴᱮᱨ ᱟᱠᱟᱱ ᱛᱟᱦᱮᱱᱟ᱾ ᱩᱱ ᱦᱤᱞᱳᱜ ᱪᱮᱫ ᱞᱮᱠᱟ ᱞᱮ ᱞᱟᱹᱯᱟᱹᱭᱮᱱᱟ, ᱚᱱᱟ ᱩᱱᱠᱩ ᱠᱚ ᱦᱩᱫᱤᱥ ᱠᱮᱫᱟ, ᱜᱤᱨᱤᱰᱤ ᱡᱤᱞᱟᱹ ᱫᱚ ᱮᱠᱮᱱ ᱢᱤᱫ ᱪᱩᱯᱩᱫ ᱨᱮ ᱢᱮᱱᱟᱜ ᱯᱮᱭᱟ, ᱢᱤᱫ ᱢᱩᱴᱷᱤ ᱨᱮ ᱪᱩᱯᱩᱫ ᱞᱮᱠᱟᱛᱮ ᱮᱨ ᱞᱮᱠᱟ ᱢᱮᱱᱟᱜ ᱯᱮᱭᱟ, ᱢᱩᱴᱷᱤᱱ ᱨᱮᱜᱮ, ᱢᱮᱱᱠᱷᱟᱱ ᱥᱟᱱᱛᱟᱲ ᱯᱟᱨᱜᱟᱱᱟ, ᱥᱟᱱᱛᱟᱲ ᱜᱟᱲ ᱠᱟᱱᱟ ᱥᱮᱫᱟᱭ ᱟᱡᱟᱫ ᱠᱷᱚᱱ ᱜᱮ, 1955 ᱠᱷᱚᱱ ᱜᱮ᱾ ᱢᱮᱱᱠᱷᱟᱱ ᱟᱞᱮ ᱚᱱᱠᱟ ᱡᱩᱢᱤᱫ ᱵᱟᱹᱱᱩᱜᱼᱟ, ᱢᱮᱱᱠᱷᱟᱱ ᱜᱤᱨᱤᱰᱤ ᱡᱤᱞᱟᱹ ᱨᱮ ᱡᱮᱞᱮᱠᱟ ᱡᱩᱢᱤᱫ ᱢᱮᱱᱟᱜ ᱯᱮᱭᱟ, ᱯᱮ ᱦᱚᱲ ᱢᱮᱱᱟᱜ ᱯᱮᱭᱟ, ᱥᱠᱩᱴᱤ ᱛᱮᱯᱮ ᱥᱮᱱ ᱟᱠᱟᱱᱟ, ᱜᱟᱹᱰᱤ ᱵᱟᱹᱲᱤᱡ ᱮᱱ ᱛᱟᱞᱮ, ᱴᱷᱮᱞᱟᱣ ᱠᱟᱛᱮ ᱞᱮ ᱟᱹᱜᱩ ᱟᱠᱟᱫᱼᱟ, ᱢᱮᱱᱠᱷᱟᱱ ᱴᱷᱮᱞᱟᱣ ᱴᱷᱮᱞᱟᱣ ᱛᱮ ᱩᱫᱽᱜᱟᱹᱨ ᱫᱟᱜ ᱡᱚᱨᱚ ᱞᱮᱱ ᱛᱟᱞᱮᱭᱟ, ᱢᱮᱱᱠᱷᱟᱱ ᱪᱟᱞᱟᱜ ᱨᱮᱦᱚᱸ ᱦᱤᱡᱩᱜ ᱨᱮᱦᱚᱸ ᱵᱟᱞᱮ ᱦᱩᱫᱤᱥ ᱞᱮᱫᱟ ᱡᱮ ᱪᱮᱫ ᱞᱮᱠᱟ ᱵᱚᱱ ᱪᱟᱞᱟᱜᱼᱟ᱾ ᱤᱧ ᱫᱚ ᱱᱤᱛᱚᱜ ᱯᱟᱠᱩᱲ ᱛᱮ ᱜᱟᱹᱰᱤ ᱦᱚᱨ ᱦᱟᱹᱱᱤᱧ ᱪᱟᱞᱟᱣ, ᱜᱟᱹᱰᱤ ᱵᱟᱹᱧ ᱧᱟᱢ ᱞᱮᱫᱟ᱾ ᱱᱩᱠᱤᱱ ᱢᱮᱛᱟ ᱠᱤᱱ ᱯᱟᱠᱩᱲ ᱨᱮ ᱪᱚᱯᱚᱲ ᱫᱮᱡᱚᱜ ᱵᱮᱱ, ᱜᱟᱹᱰᱤ ᱵᱟᱝ ᱪᱟᱞᱟᱣ ᱞᱮᱱᱟ, ᱛᱚᱵᱮ ᱤᱧ ᱦᱩᱫᱤᱥ ᱵᱮᱱ ᱠᱤᱱ ᱛᱟᱯᱟᱠᱤ ᱦᱚᱲ ᱠᱟᱱᱟ ᱠᱤᱱ, ᱚᱱᱟᱛᱮ ᱨᱮᱞᱣᱮ ᱥᱴᱮᱥᱚᱱ ᱪᱟᱞᱟᱣ ᱮᱱᱟ᱾ ᱛᱤᱥ ᱨᱮᱦᱚᱸ ᱨᱮᱞᱣᱮ ᱥᱴᱮᱥᱚᱱ ᱜᱟᱹᱰᱤ ᱛᱮ ᱫᱮᱡ ᱠᱟᱛᱮ 1976 ᱪᱷᱟᱰᱟ ᱠᱟᱛᱮ ᱫᱚᱵᱟᱨᱟᱧ ᱫᱮᱡ ᱞᱮᱱᱟ᱾ ᱚᱸᱰᱮ ᱠᱷᱚᱱ ᱡᱟᱢᱛᱟᱲᱟ, ᱡᱟᱢᱛᱟᱲᱟ ᱠᱷᱚᱱ ᱯᱟᱭᱫᱟ ᱰᱷᱤᱯᱪᱩ ᱞᱮᱠᱟ ᱫᱮᱡ ᱠᱟᱛᱮ ᱚᱸᱰᱮ ᱥᱤᱫᱩ ᱠᱟᱹᱱᱦᱩ ᱤᱭᱩᱱᱤᱵᱷᱟᱨᱥᱤᱴᱤᱧ ᱛᱤᱭᱳᱜ ᱞᱮᱫᱟ᱾ ᱟᱨ ᱱᱩᱠᱤᱱ ᱠᱤᱱ ᱢᱮᱱᱮᱫ ᱠᱟᱱᱟ ᱡᱮ ᱵᱟᱝ, ᱴᱩᱰᱩ ᱡᱤ ᱱᱚᱝᱠᱟᱱ ᱦᱚᱲ ᱠᱟᱱᱟ, ᱢᱟᱨᱱᱟ ᱢᱤᱴᱟ ᱫᱚ ᱵᱟᱭ ᱵᱟᱰᱟᱭᱟ, ᱩᱱᱤ ᱡᱟᱦᱟᱸ ᱫᱚ ᱢᱮᱱ ᱠᱷᱟᱱ ᱠᱟᱹᱢᱤ ᱜᱮᱭᱟ᱾ ᱮᱱᱟᱱ ᱚᱱᱟ ᱜᱮ ᱛᱟᱦᱮᱸ ᱠᱟᱱᱟ, ᱥᱚᱭ ᱱᱤᱛ ᱦᱚᱸ ᱢᱮᱱᱟᱜ ᱜᱮᱭᱟ, ᱜᱟᱯᱟ ᱤᱧ ᱫᱚ ᱚᱱᱟ ᱜᱮ ᱢᱮᱱᱟᱜ ᱜᱮᱛᱤᱧᱟ᱾ ᱟᱨ ᱚᱱᱠᱟ ᱛᱤᱧ ᱪᱟᱞᱟᱣᱱᱟ, ᱩᱱᱠᱤᱱ ᱚᱱᱟ ᱠᱤᱱ ᱢᱮᱱᱫᱟ ᱮᱠᱫᱚᱢ ᱴᱩᱰᱩ ᱫᱚᱭ ᱪᱟᱞᱟᱜ ᱜᱮᱭᱟᱭᱮ᱾ ᱥᱠᱩᱴᱤ ᱠᱤᱱ ᱩᱰᱩᱠ ᱠᱮᱫᱟ, ᱦᱟᱲᱟᱢ ᱜᱟᱹᱰᱤ, ᱟᱨ ᱠᱤᱱ ᱥᱮᱱ ᱟᱠᱟᱱᱟ, ᱴᱷᱮᱞᱟᱣ ᱴᱷᱮᱞᱟᱣ ᱠᱤᱱ ᱤᱫᱤ ᱠᱟᱜ ᱫᱩᱢᱠᱟ, ᱟᱨ ᱚᱸᱰᱮ ᱢᱟᱨᱟᱝ ᱫᱟᱢᱟᱱᱟᱜ ᱠᱟᱛᱷᱟ ᱜᱤᱨᱤᱰᱤ ᱡᱤᱞᱟᱹ ᱨᱮᱞᱮ ᱫᱚᱦᱚ ᱞᱮᱫᱟ᱾ ᱚᱸᱰᱮ ᱠᱚ ᱦᱚᱲ ᱠᱚ ᱢᱟᱱᱟᱣ ᱞᱮᱫᱟ, ᱟᱯᱮ ᱜᱤᱨᱤᱰᱤ ᱡᱤᱞᱟᱹ ᱫᱚ ᱟᱹᱰᱤ ᱫᱟᱢᱟᱱ ᱠᱟᱱᱟ ᱯᱮ, ᱟᱹᱰᱤ ᱠᱤᱢᱛᱤ ᱠᱟᱛᱷᱟ ᱟᱯᱮ ᱴᱷᱮᱱ ᱢᱮᱱᱟᱜᱼᱟ, ᱥᱚᱢᱟᱡᱽ ᱫᱩᱞᱟᱹᱲ ᱫᱚ ᱟᱹᱰᱤ ᱟᱭᱢᱟ ᱢᱮᱱᱟᱜ ᱛᱟᱯᱮᱭᱟ᱾ ᱚᱱᱟᱛᱮ ᱩᱱᱠᱩ ᱠᱚ ᱥᱟᱨᱦᱟᱣ ᱞᱮᱫ ᱞᱮᱭᱟ, ᱥᱟᱛ ᱥᱴᱮᱴ ᱨᱮᱱ ᱦᱚᱲ ᱠᱚ ᱥᱟᱨᱦᱟᱣ ᱞᱮᱫ ᱞᱮᱭᱟ᱾ ᱚᱱᱟᱛᱮ ᱚᱱᱮ ᱚᱱᱠᱟ ᱢᱩᱨᱚᱵᱵᱤ ᱛᱮᱦᱮᱧ ᱟᱞᱮ ᱱᱤᱛ ᱦᱚᱸ ᱢᱮᱱᱟᱜ ᱞᱮᱜᱮᱭᱟ᱾ ᱚᱱᱟᱛᱮ ᱟᱞᱮ ᱱᱚᱜᱼᱚ ᱱᱚᱝᱠᱟ ᱞᱮ ᱵᱟᱱᱟᱣ ᱟᱠᱟᱫᱼᱟ᱾ ᱟᱨ ᱚᱱᱟ ᱵᱟᱱᱟᱣ ᱟᱯᱮ ᱵᱮᱴᱟ ᱛᱟᱠᱚ, ᱵᱤᱴᱤ ᱛᱟᱠᱚ, ᱛᱤᱨᱞᱟᱹ ᱜᱨᱩᱯ ᱠᱚ, ᱡᱚᱛᱚ ᱢᱟ ᱰᱷᱮᱨ ᱫᱚ ᱟᱨᱦᱚᱸ ᱥᱚᱫᱚᱨ ᱟᱯᱮ ᱠᱷᱟᱱ ᱯᱟᱥᱮᱡ ᱡᱟᱦᱟᱸ ᱥᱮᱫ ᱯᱮ ᱟᱱᱯᱟᱪ ᱦᱩᱭᱩᱜ ᱛᱟᱯᱮ, ᱡᱟᱦᱟᱸ ᱥᱮᱫ ᱯᱮ ᱦᱤᱲᱤᱧ, ᱱᱤᱱᱟᱹᱜ ᱠᱟᱛᱷᱟ ᱜᱮ ᱡᱚ ᱮᱱᱟᱱ ᱠᱚ ᱨᱚᱲ ᱠᱮᱫ, ᱚᱱᱟ ᱨᱮᱵᱮᱫ ᱯᱮ, ᱠᱟᱱᱟ ᱥᱩᱨᱮ ᱯᱚᱠᱮᱴ ᱨᱮ ᱫᱚᱦᱚᱭ ᱯᱮ, ᱫᱤᱢᱟᱜᱽ ᱨᱮᱭᱟᱜ ᱠᱷᱟᱧᱪᱟ ᱨᱮ ᱫᱚᱦᱚ ᱠᱟᱛᱟ ᱯᱮ᱾ ᱟᱨ ᱱᱤᱭᱟᱹ ᱠᱚ ᱢᱮᱱ ᱵᱟᱲᱟ ᱠᱟᱛᱮ ᱜᱮ ᱢᱟ ᱛᱟᱭᱱᱚᱢ ᱫᱟᱨᱟᱢ ᱞᱟᱹᱜᱤᱫ ᱢᱮᱱᱟ, ᱡᱟᱦᱟᱸ ᱨᱮᱜᱮ ᱱᱚᱝᱠᱟᱱᱟᱜ ᱯᱨᱳᱜᱨᱟᱢ